ᱱᱚᱜᱼᱚ ᱱᱚᱝᱠᱟ᱾ ᱜᱚᱜᱚ ᱢᱟᱨᱤᱭᱟᱢ ᱡᱩᱫᱤ ᱞᱟᱛᱟᱨ ᱠᱷᱚᱱᱮ ᱚᱯᱮᱞ ᱮᱱᱟ, ᱮᱱᱠᱷᱟᱱ ᱱᱚᱜᱼᱚ ᱱᱚᱝᱠᱟ ᱯᱞᱟᱥᱴᱤᱠ, ᱱᱚᱜᱼᱚᱭ ᱯᱮ ᱧᱮᱞᱮᱫ ᱜᱮᱭᱟ, ᱱᱚᱜᱼᱚ ᱱᱚᱝᱠᱟ᱾ ᱡᱟᱦᱟᱸ ᱨᱮ ᱵᱩᱥᱩᱵ ᱨᱮ ᱢᱤᱫᱴᱟᱝ ᱯᱞᱟᱥᱴᱤᱠ ᱠᱚ ᱮᱢ ᱠᱟᱜᱼᱟ, ᱛᱤᱨᱯᱚᱞ ᱠᱚ ᱮᱢ ᱠᱟᱜᱼᱟ, ᱮᱱᱠᱷᱟᱱ ᱱᱚᱜᱼᱚ ᱱᱚᱝᱠᱟ ᱠᱟᱱᱟ᱾ ᱮᱱᱠᱷᱟᱱ ᱟᱯᱮ ᱴᱷᱤᱠᱟᱹ ᱠᱟᱜ ᱯᱮ᱾ ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ, ᱪᱮ ᱯᱮ ᱧᱮᱧᱮᱞ ᱠᱟᱱ ᱛᱟᱵᱚᱱᱟ, ᱱᱚᱣᱟ ᱤᱧᱟᱹᱜ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱱᱚᱣᱟ ᱤᱧᱟᱹᱜ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱜᱚᱨᱚᱡᱽ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱫᱮᱞᱟ ᱵᱚᱱ, ᱛᱮᱦᱮᱧ ᱫᱚ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ, ᱡᱟᱦᱟᱸ ᱫᱚ ᱡᱷᱟᱲᱠᱷᱚᱸᱰ ᱨᱮᱱᱟᱝ ᱫᱩᱢᱠᱟ ᱨᱮ ᱢᱚᱬᱮ ᱢᱚᱬᱮ ᱡᱟᱭᱜᱟ ᱨᱮ, ᱢᱚᱬᱮ ᱢᱚᱬᱮ ᱴᱷᱟᱶ ᱨᱮ ᱜᱚᱜᱚ ᱢᱟᱨᱤᱭᱟᱢᱮ ᱚᱯᱮᱞᱚᱜ ᱠᱟᱱ ᱪᱮ ᱥᱚᱫᱚᱨ ᱥᱟᱢᱟᱝᱚᱜ ᱠᱟᱱ, ᱱᱚᱣᱟ ᱤᱫᱤ ᱠᱟᱛᱮ ᱜᱮ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱪᱮ ᱤᱧᱟᱹᱜ ᱠᱟᱛᱷᱟ ᱠᱚ ᱟᱸᱡᱚᱢ ᱵᱟᱲᱟ ᱠᱟᱛᱮ ᱚᱠᱚᱭᱟᱜ ᱢᱚᱱᱮ ᱨᱮᱦᱚᱸ ᱫᱩᱠ ᱟᱹᱲᱤᱥ ᱨᱟᱹᱜᱤ ᱵᱟᱯᱮ ᱵᱩᱡᱷᱟᱹᱣᱟ ᱢᱮᱱᱛᱮ ᱥᱟᱱᱟᱢ ᱠᱚᱴᱷᱮᱱ ᱡᱚᱲᱟ ᱡᱚᱦᱟᱨ ᱠᱟᱛᱮ ᱱᱮᱦᱚᱨᱤᱧ ᱫᱚᱦᱚᱭᱟ᱾ ᱛᱚᱵᱮ ᱫᱮᱞᱟ ᱵᱚᱱ ᱢᱟᱲᱟᱝ ᱥᱮᱫ ᱵᱚ ᱵᱟᱰᱟᱭ ᱞᱮᱜᱮ ᱟᱨ ᱵᱚ ᱟᱸᱡᱚᱢ ᱞᱮᱜᱮ ᱤᱧᱟᱹᱜ ᱩᱭᱦᱟᱹᱨ, ᱤᱧᱟᱹᱜ ᱵᱤᱪᱟᱹᱨ᱾ ᱜᱚᱜᱚ ᱢᱟᱨᱤᱭᱟᱢ ᱡᱟᱦᱟᱸ ᱫᱚ ᱡᱷᱟᱲᱠᱷᱚᱸᱰ ᱨᱮᱱᱟᱜ ᱫᱩᱢᱠᱟ ᱨᱮ ᱢᱚᱬᱮ ᱢᱚᱬᱮ ᱴᱷᱟᱶ ᱨᱮ, ᱢᱚᱬᱮ ᱢᱚᱬᱮ ᱡᱟᱭᱜᱟ ᱨᱮ ᱚᱯᱮᱞ ᱟᱠᱟᱱᱟᱭ, ᱥᱚᱫᱚᱨ ᱥᱟᱢᱟᱝᱚᱜ ᱠᱟᱱᱟᱭ᱾ ᱱᱚᱣᱟ ᱤᱫᱤ ᱠᱟᱛᱮ ᱟᱹᱰᱤ ᱟᱭᱢᱟ ᱦᱚᱲᱟᱜ ᱟᱹᱰᱤ ᱞᱮᱠᱟ ᱵᱤᱪᱟᱹᱨ ᱟᱪᱟᱨ ᱠᱚ ᱥᱚᱫᱚᱨ ᱥᱟᱢᱟᱝᱮᱫ ᱛᱟᱵᱚᱱᱟ ᱵᱷᱤᱰᱤᱭᱳ ᱛᱟᱞᱟᱛᱮ ᱟᱨ ᱵᱟᱝᱢᱟ ᱠᱚᱢᱮᱱᱴ ᱛᱟᱞᱟᱛᱮ᱾ ᱛᱚᱵᱮ ᱤᱧ ᱫᱩᱧ ᱢᱮᱱᱟ, ᱯᱟᱹᱛᱭᱟᱹᱣ ᱟᱨ ᱵᱟᱝ ᱠᱚ ᱯᱟᱹᱛᱭᱟᱹᱣ ᱦᱚᱲ ᱫᱚ, ᱢᱮᱱᱠᱷᱟᱱ ᱤᱧ ᱫᱚ ᱟᱹᱰᱤ ᱰᱷᱮᱨ ᱛᱮᱫ ᱜᱤᱧ ᱯᱟᱹᱛᱭᱟᱹᱣ ᱟᱠᱟᱱᱟ᱾ ᱛᱮᱦᱮᱧ ᱫᱩᱢᱠᱟ ᱨᱮ ᱮᱠᱞᱟ ᱫᱚ ᱵᱟᱝ, ᱟᱹᱰᱤ ᱟᱭᱢᱟ ᱡᱟᱭᱜᱟ ᱨᱮ ᱱᱚᱝᱠᱟ ᱵᱚᱸᱜᱟ ᱵᱩᱨᱩ ᱠᱚ ᱚᱯᱮᱞᱚᱜ ᱠᱟᱱᱟ, ᱡᱟᱦᱟᱸ ᱫᱚ ᱟᱸᱡᱚᱢ ᱞᱮᱠᱷᱟᱱ, ᱧᱮᱞ ᱞᱮᱠᱷᱟᱱ ᱟᱹᱰᱤ ᱰᱷᱮᱨ ᱛᱮᱫ ᱜᱮ ᱦᱟᱦᱟᱲᱟ ᱵᱩᱡᱷᱟᱹᱜ ᱠᱟᱱᱟ᱾ ᱛᱚᱵᱮ ᱱᱚᱣᱟ ᱠᱚ ᱛᱤᱱᱟᱹᱜ ᱥᱟᱹᱨᱤ, ᱛᱤᱱᱟᱹᱜ ᱠᱷᱟᱹᱞᱤ, ᱛᱩᱞᱠᱤ ᱛᱚᱞᱟᱥ, ᱯᱷᱮᱫᱮᱫ ᱯᱷᱤᱫᱽᱞᱟᱹ ᱱᱤᱦᱟᱹᱛᱤ ᱫᱚᱨᱠᱟᱨ ᱠᱟᱱᱟ᱾ ᱛᱚᱵᱮ ᱟᱹᱰᱤ ᱟᱭᱢᱟ ᱵᱚᱭᱦᱟ ᱟᱨ ᱢᱤᱥᱤ ᱠᱚ, ᱟᱹᱰᱤ ᱟᱭᱢᱟ ᱥᱩᱥᱟᱹᱨᱤᱭᱟᱹ ᱫᱚᱨᱚᱫᱤᱭᱟᱹ ᱜᱟᱹᱠᱷᱩᱲᱤᱭᱟᱹ ᱠᱚ ᱟᱹᱰᱤ ᱞᱮᱠᱟᱱ ᱟᱪᱟᱨ ᱵᱤᱪᱟᱹᱨ ᱟᱠᱚᱣᱟᱜ ᱵᱟᱨ ᱯᱚᱫ ᱠᱟᱛᱷᱟ ᱠᱚ ᱥᱚᱫᱚᱨ ᱥᱟᱢᱟᱝ, ᱡᱟᱦᱟᱸ ᱫᱚ ᱵᱷᱤᱰᱤᱭᱳ ᱛᱟᱞᱟᱛᱮ ᱟᱨ ᱵᱟᱝᱢᱟ ᱠᱚᱢᱮᱱᱴ ᱛᱟᱞᱟᱛᱮ᱾ ᱛᱚᱵᱮ ᱵᱚᱸᱜᱟ ᱵᱩᱨᱩ ᱠᱚ ᱡᱚᱛᱚ ᱜᱮ ᱢᱮᱱᱟᱜ ᱟᱠᱟᱫ ᱠᱚᱣᱟ᱾ ᱛᱮᱦᱮᱧ ᱜᱚᱜᱚ ᱢᱟᱨᱤᱭᱟᱢ ᱪᱮ ᱡᱤᱥᱩ ᱢᱟᱹᱥᱤ ᱪᱮ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱛᱩᱨᱩᱭ ᱠᱚ ᱟᱨ ᱵᱟᱝᱢᱟ ᱡᱟᱦᱟᱸ ᱛᱤᱱᱟᱹᱜ ᱜᱮ ᱵᱚᱸᱜᱟ ᱵᱩᱨᱩ ᱟᱵᱚ ᱠᱚ ᱛᱟᱞᱟᱨᱮ ᱢᱮᱱᱟᱜ ᱟᱠᱟᱫ ᱠᱚ, ᱚᱠᱚᱭ ᱦᱚᱸ ᱵᱟᱠᱚ ᱮᱲᱮᱭᱟ, ᱚᱠᱚᱭ ᱦᱚᱸ ᱵᱟᱠᱚ ᱢᱤᱪᱷᱟᱹᱣᱟ, ᱡᱚᱛᱚ ᱜᱮᱠᱚ ᱥᱟᱹᱨᱤᱭᱟ, ᱡᱚᱛᱚ ᱜᱮᱠᱚ ᱥᱚᱛᱚᱜᱼᱟ᱾ ᱢᱮᱱᱠᱷᱟᱱ ᱟᱵᱚ ᱠᱚ ᱥᱟᱹᱨᱤ ᱫᱚᱨᱠᱟᱨ, ᱟᱵᱚ ᱠᱚ ᱥᱚᱛᱚᱜ ᱫᱚᱨᱠᱟᱨ, ᱟᱵᱚ ᱯᱟᱹᱛᱭᱟᱹᱣ ᱫᱚᱨᱠᱟᱨ᱾ ᱟᱵᱚ ᱯᱟᱹᱛᱭᱟᱹᱣ ᱞᱮᱱᱠᱷᱟᱱ ᱟᱠᱚᱣᱟᱜ ᱟᱥᱤᱥ, ᱟᱠᱚᱣᱟᱜ ᱟᱥᱤᱨᱵᱟᱫᱽ ᱟᱵᱚ ᱠᱚ ᱥᱟᱶᱨᱮ, ᱟᱵᱚ ᱠᱚ ᱪᱮᱛᱟᱱ ᱨᱮ, ᱟᱵᱚ ᱠᱚ ᱛᱟᱞᱟᱨᱮ ᱛᱟᱦᱮᱸ ᱠᱚᱜᱼᱟ ᱫᱤᱱᱟᱹᱢ, ᱟᱨ ᱟᱵᱚ ᱵᱩᱜᱤ ᱟᱨ ᱱᱟᱯᱟᱭ ᱨᱮᱵᱚ ᱛᱟᱦᱮᱸ ᱠᱚᱜᱼᱟ᱾ ᱛᱚᱵᱮ ᱡᱟᱦᱟᱸ ᱛᱤᱱᱟᱹᱜ ᱜᱮ ᱫᱩᱢᱠᱟ ᱨᱮ ᱧᱮᱞᱚᱜᱚᱜ ᱠᱟᱱᱟ, ᱚᱱᱟ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱟᱹᱰᱤ ᱦᱚᱲᱟᱜ ᱟᱹᱰᱤ ᱞᱮᱠᱟ ᱠᱚᱢᱮᱱᱴ, ᱟᱹᱰᱤ ᱞᱮᱠᱟ ᱵᱷᱤᱰᱤᱭᱳ ᱨᱮ ᱠᱟᱛᱷᱟ ᱠᱚ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱛᱮᱦᱮᱧ ᱦᱚᱸ ᱱᱚᱣᱟ ᱤᱧᱟᱹᱜ ᱵᱷᱤᱰᱤᱭᱳ ᱨᱮ ᱵᱟᱨ ᱯᱚᱫ ᱠᱟᱛᱷᱟ ᱯᱮ ᱥᱚᱫᱚᱨ ᱥᱟᱢᱟᱝᱟ ᱢᱮᱱᱛᱮ ᱠᱚᱢᱮᱱᱴ ᱛᱟᱞᱟᱛᱮ ᱥᱟᱱᱟᱢ ᱠᱚᱴᱷᱮᱱ ᱤᱧᱟᱹᱜ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ ᱡᱮ ᱟᱯᱮᱭᱟᱜ ᱟᱪᱟᱨ ᱵᱤᱪᱟᱹᱨ ᱱᱚᱣᱟ ᱵᱷᱤᱰᱤᱭᱳ ᱧᱮᱞ ᱠᱟᱛᱮ ᱡᱮᱢᱚᱱ ᱵᱟᱨ ᱯᱚᱫ ᱠᱚᱢᱮᱱᱴ ᱠᱟᱛᱮ ᱯᱮ ᱮᱢ ᱜᱮ ᱛᱟᱵᱚᱱᱟ ᱟᱨ ᱯᱮ ᱵᱟᱲᱟᱭ ᱦᱚᱪᱚᱧ ᱜᱮ ᱛᱟᱵᱚᱱᱟ᱾ ᱛᱚᱵᱮ ᱫᱩᱢᱠᱟ ᱨᱮ ᱮᱠᱞᱟ ᱫᱚ ᱵᱟᱝ, ᱛᱮᱦᱮᱧ ᱪᱮ ᱟᱞᱮ ᱚᱲᱟᱜ ᱨᱮ ᱵᱚᱸᱜᱟᱭ ᱚᱯᱮᱞ ᱟᱠᱟᱱᱟ᱾ ᱥᱟᱹᱨᱤᱱᱟᱜ ᱟᱨ ᱥᱟᱹᱨᱤᱭᱟᱜ ᱟᱹᱰᱤ ᱦᱟᱦᱟᱲᱟ ᱜᱮᱭᱟ᱾ ᱛᱚᱵᱮ ᱚᱱᱟ ᱵᱚᱱ ᱧᱮᱞ ᱞᱮᱜᱮ, ᱚᱱᱟ ᱧᱮᱞ ᱠᱟᱛᱮ ᱢᱟᱲᱟᱝ ᱥᱮᱫ ᱵᱚ ᱵᱤᱪᱟᱹᱨᱟ᱾ ᱛᱚᱵᱮ ᱫᱮᱞᱟ ᱵᱚᱱ, ᱛᱮᱦᱮᱧᱟᱜ ᱱᱤᱛᱚᱜᱟᱜ ᱛᱷᱩᱛᱤ ᱫᱚ ᱱᱚᱰᱮ ᱜᱤᱧ ᱴᱷᱟᱠᱮᱫ ᱦᱟᱛᱟᱲᱮᱫ ᱛᱟᱵᱚᱱᱟ᱾ ᱛᱚᱵᱮ ᱟᱞᱮ ᱚᱲᱟᱜ ᱨᱮ ᱚᱠᱟ ᱞᱮᱠᱟᱱ ᱵᱚᱸᱜᱟ ᱚᱯᱮᱞ ᱟᱠᱟᱱᱟ, ᱚᱱᱟ ᱜᱮᱵᱚ ᱧᱮᱞ ᱞᱮᱜᱮ ᱟᱨ ᱩᱱᱤ ᱵᱚ ᱵᱟᱲᱟᱭ ᱞᱮᱜᱮ᱾ ᱫᱩᱢᱠᱟ ᱨᱮ ᱡᱟᱦᱟᱸ ᱞᱮᱠᱟ ᱢᱚᱬᱮ ᱢᱚᱬᱮ ᱴᱷᱟᱶ ᱨᱮ, ᱢᱚᱬᱮ ᱢᱚᱬᱮ ᱡᱟᱭᱜᱟ ᱨᱮ ᱜᱚᱜᱚ ᱢᱟᱹᱨᱤᱢᱮ ᱚᱯᱮᱞ ᱟᱠᱟᱱᱟ, ᱴᱷᱤᱠ ᱚᱱᱠᱟ ᱜᱮ ᱟᱞᱮ ᱚᱲᱟᱜ ᱨᱮᱦᱚᱸ ᱢᱟᱫᱷᱮᱨ ᱦᱤᱞᱳᱜ ᱛᱟᱞᱟ ᱧᱤᱫᱟᱹ 12 ᱵᱟᱡᱟ ᱚᱠᱛᱚ ᱴᱟᱴᱠᱟ ᱜᱮ ᱡᱩᱞᱮᱱ ᱞᱮᱠᱟ ᱥᱟᱹᱲᱤᱢ ᱪᱚᱴ ᱨᱤᱧ ᱧᱮᱧᱟᱢ ᱠᱮᱜᱼᱟ᱾ ᱢᱮᱱᱠᱷᱟᱱ ᱟᱞᱮ ᱚᱲᱟᱜ ᱦᱚᱲ ᱫᱚ ᱡᱚᱛᱚ ᱦᱚᱲ ᱠᱚ ᱡᱟᱹᱯᱤᱫ ᱟᱠᱟᱜᱼᱟ, ᱩᱱᱠᱩ ᱫᱚ ᱵᱟᱠᱚ ᱵᱟᱲᱟᱭᱮᱱᱟ, ᱵᱟᱠᱚ ᱴᱷᱤᱠᱟᱹᱱᱟ᱾ ᱡᱟᱦᱟᱸ ᱞᱮᱠᱟᱧ ᱚᱰᱚᱠᱮᱱᱟ ᱢᱟᱨᱥᱟᱞ ᱧᱮᱞᱛᱮ, ᱚᱱᱠᱟ ᱜᱮ ᱢᱟᱨᱥᱟᱞ ᱦᱚᱸ ᱪᱟᱵᱟᱭᱮᱱᱟ᱾ ᱟᱫᱚ ᱤᱧ ᱡᱟᱦᱟᱸ ᱨᱤᱧ ᱜᱤᱛᱤᱡ ᱞᱮᱱᱟ, ᱚᱸᱰᱮᱧ ᱨᱩᱣᱟᱹᱲ ᱠᱟᱱ ᱚᱠᱛᱚ ᱨᱮ ᱤᱧᱟᱹᱜ ᱜᱤᱛᱤᱡ ᱚᱲᱟᱜ ᱠᱷᱚᱱ ᱞᱮᱸᱜᱟ ᱯᱟᱦᱴᱟ ᱨᱮ ᱢᱤᱫᱴᱟᱝ ᱠᱩᱴᱨᱤ ᱢᱮᱱᱟᱜᱼᱟ, ᱡᱟᱦᱟᱸᱭ ᱱᱚᱜᱼᱚᱭ ᱯᱮ ᱧᱮᱧᱟᱢᱮᱫ ᱜᱮ ᱛᱟᱵᱚᱱᱟ᱾ ᱱᱚᱣᱟ ᱚᱲᱟᱜ ᱵᱷᱤᱛᱤᱨ ᱨᱮ ᱪᱷᱮᱯ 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 ᱥᱟᱰᱮᱧ ᱟᱸᱡᱚᱢ ᱠᱮᱜᱼᱟ᱾ ᱢᱮᱱᱠᱷᱟᱱ ᱤᱧ ᱚᱱᱟ ᱢᱟᱲᱟᱝ ᱦᱤᱞᱳᱜ ᱠᱩᱠᱢᱩ ᱨᱤᱧ ᱧᱟᱢ ᱞᱮᱫᱮᱭᱟ ᱢᱤᱫᱴᱟᱝ ᱵᱚᱸᱜᱟ ᱵᱩᱨᱩ, ᱩᱱᱤ ᱢᱤᱛᱟᱹᱧ ᱠᱟᱱᱟ, "ᱟᱯᱮ ᱚᱲᱟᱜ ᱛᱤᱧ ᱪᱟᱞᱟᱜ ᱠᱟᱱᱟ, ᱟᱢ ᱥᱩᱨ ᱛᱤᱧ ᱪᱟᱞᱟᱜ ᱠᱟᱱᱟ, ᱤᱧ ᱥᱮᱱᱚᱜ ᱦᱤᱞᱳᱜ ᱫᱚ ᱫᱟᱠᱟ ᱩᱛᱩ ᱥᱟᱨᱮᱡ ᱠᱟᱜ ᱯᱮ" ᱢᱮᱱᱛᱮ ᱱᱚᱣᱟ ᱠᱟᱛᱷᱟ ᱠᱩᱠᱢᱩ ᱛᱮ ᱢᱮᱛᱟᱫᱤᱧᱟ᱾ ᱢᱮᱱᱠᱷᱟᱱ ᱤᱧ ᱚᱱᱟᱧ ᱩᱭᱦᱟᱹᱨ ᱠᱮᱜᱼᱟ, ᱯᱟᱪᱮᱫ ᱩᱱᱤ ᱵᱚᱸᱜᱟ ᱵᱩᱨᱩ ᱜᱮ ᱛᱮᱦᱮᱧ ᱦᱮᱡ ᱟᱠᱟᱱᱟ᱾ ᱟᱫᱚ ᱤᱱᱟᱹ ᱦᱤᱞᱳᱜ ᱧᱤᱫᱟᱹ ᱫᱚ ᱟᱞᱮ ᱟᱹᱛᱩ ᱨᱮ ᱠᱟᱨᱮᱱᱴ ᱵᱟᱝ ᱛᱟᱦᱮᱸ ᱠᱟᱱᱟ, ᱟᱞᱮ ᱥᱮᱫ ᱵᱟᱹᱛᱤ ᱵᱟᱝ ᱛᱟᱦᱮᱸ ᱠᱟᱱᱟ, ᱩᱱ ᱡᱚᱦᱚᱜ ᱫᱚ ᱧᱩᱛ ᱜᱮᱭᱟ᱾ ᱢᱮᱱᱠᱷᱟᱱ ᱤᱧ ᱴᱷᱮᱱ ᱞᱟᱭᱤᱴ ᱛᱟᱦᱮᱸ ᱠᱟᱱᱟ᱾ ᱡᱚᱠᱷᱚᱱᱤᱧ ᱞᱟᱭᱤᱴᱮᱜᱼᱟ, ᱱᱚᱜᱼᱚᱭ ᱪᱮᱞᱟᱝ ᱯᱮ ᱧᱮᱧᱟᱢᱮᱜᱼᱟ, ᱱᱚᱣᱟ ᱪᱮᱞᱟᱝ ᱥᱩᱨ ᱨᱮ ᱵᱟᱨᱭᱟ ᱡᱩᱞᱮᱱ ᱞᱮᱠᱟᱧ ᱧᱮᱧᱟᱢ ᱠᱮᱜᱼᱟ᱾ ᱡᱚᱠᱷᱚᱱ ᱞᱟᱭᱤᱴ ᱜᱤᱧ ᱤᱬᱤᱡᱮᱜᱼᱟ, ᱚᱱᱠᱟ ᱜᱮ ᱧᱩᱛᱩᱜ ᱠᱟᱱᱟ᱾ ᱡᱟᱦᱟᱸ ᱞᱮᱠᱟᱧ ᱞᱟᱭᱤᱴᱮᱜᱼᱟ, ᱵᱟᱨᱭᱟ ᱧᱩᱨᱤᱧ ᱧᱮᱧᱟᱢᱮᱜᱼᱟ᱾ ᱟᱹᱰᱤ ᱦᱟᱦᱟᱲᱟ, ᱟᱹᱰᱤ ᱵᱚᱛᱚᱨ ᱜᱤᱧ ᱵᱩᱡᱷᱟᱹᱣ ᱠᱮᱜᱼᱟ᱾ ᱢᱮᱱᱠᱷᱟᱱ ᱩᱱᱤ ᱵᱚᱸᱜᱟ ᱵᱩᱨᱩ ᱜᱚᱴᱟᱧ ᱯᱟᱱᱛᱮ ᱠᱮᱫᱮᱭᱟ, ᱫᱷᱟᱣᱲᱟ ᱫᱷᱟᱣᱲᱤᱧ ᱯᱟᱱᱛᱮ ᱠᱮᱜᱼᱟ, ᱢᱮᱱᱠᱷᱟᱱ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱢᱮᱱᱠᱷᱟᱱ ᱡᱟᱦᱟᱸ ᱞᱮᱠᱟ ᱡᱩᱞᱤᱧ ᱧᱮᱧᱟᱢ ᱞᱮᱜᱼᱟ, ᱚᱱᱠᱟ ᱜᱮ ᱟᱞᱮ ᱚᱲᱟᱜ ᱨᱮᱱ ᱥᱟᱨᱜᱟ ᱪᱩᱴᱤᱭᱟᱹ ᱠᱚ ᱟᱹᱰᱤ ᱵᱚᱛᱚᱨ ᱜᱮᱠᱚ ᱦᱟᱲ ᱦᱩᱲ ᱠᱮᱜᱼᱟ᱾ ᱟᱹᱰᱤ ᱡᱳᱨᱤᱧ ᱵᱚᱛᱚᱨᱤᱧ ᱟᱹᱭᱠᱟᱹᱣ ᱠᱮᱜᱼᱟ᱾ ᱢᱮᱱᱠᱷᱟᱱ ᱚᱲᱟᱜ ᱦᱚᱲ ᱫᱚ ᱵᱟᱹᱧ ᱞᱟᱹᱭ ᱟᱠᱚ ᱠᱟᱱᱟ᱾ ᱡᱟᱦᱟᱸ ᱞᱮᱠᱟ ᱤᱧᱟᱹᱜ ᱜᱤᱛᱤᱡ ᱚᱲᱟᱜ ᱤᱧ ᱵᱚᱞᱚ ᱨᱩᱣᱟᱹᱲᱮᱱᱟ ᱟᱨ ᱵᱷᱤᱛᱟᱹᱨ ᱚᱲᱟᱜ ᱥᱮᱫ ᱠᱚᱧ ᱞᱟᱭᱤᱴ ᱵᱟᱲᱟᱭᱮᱜᱼᱟ, ᱢᱮᱱᱠᱷᱟᱱ ᱪᱤᱞᱤ ᱦᱚᱸ ᱵᱟᱹᱧ ᱧᱮᱧᱟᱢ ᱞᱮᱫ ᱠᱚᱣᱟ᱾ ᱢᱮᱱᱠᱷᱟᱱ ᱵᱟᱹᱧ ᱧᱮᱧᱟᱢ ᱞᱮᱫ ᱠᱷᱟᱱ ᱤᱧ ᱦᱚᱸ ᱢᱚᱱᱮᱧ ᱜᱚᱴᱟ ᱠᱮᱜᱼᱟ᱾ ᱢᱮᱱᱠᱷᱟᱱ ᱫᱚᱥᱟᱨ ᱦᱤᱞᱳᱜ ᱫᱚ ᱥᱟᱹᱨᱤᱜᱮ ᱵᱚᱸᱜᱟᱭ ᱦᱮᱡ ᱨᱩᱣᱟᱹᱲᱮᱱ ᱜᱮᱭᱟ᱾ ᱦᱮᱡ ᱨᱩᱣᱟᱹᱲ ᱟᱠᱟᱱᱟᱭ ᱟᱨ ᱯᱮ ᱧᱮᱞᱮ ᱜᱮ ᱛᱟᱵᱚᱱᱟ᱾ ᱱᱚᱜᱼᱚᱭ ᱤᱧ ᱫᱮᱠᱷᱟᱣ ᱟᱯᱮ ᱠᱟᱱᱟ, ᱱᱩᱜᱼᱩ ᱱᱩᱭ ᱵᱚᱸᱜᱟᱭ ᱛᱟᱦᱮᱸ ᱠᱟᱱᱟ᱾ ᱱᱩᱜᱼᱩ ᱱᱩᱭ ᱵᱚᱸᱜᱟ ᱜᱮ ᱥᱟᱹᱲᱤᱢ ᱪᱚᱴ ᱨᱮ ᱥᱚᱠᱛᱚᱭ ᱜᱟᱨᱡᱟᱣ ᱮᱱᱟ᱾ ᱧᱤᱫᱟᱹ ᱠᱚ ᱢᱟᱨᱥᱟᱞ ᱮᱱ ᱞᱮᱠᱟᱧ ᱵᱩᱡᱷᱟᱹᱣ ᱠᱮᱜᱼᱟ᱾ ᱚᱲᱟᱜ ᱦᱚᱲ ᱦᱚᱸ ᱥᱚᱠᱛᱚ ᱠᱚ ᱡᱟᱹᱯᱤᱫ ᱟᱠᱟᱫ ᱛᱟᱦᱮᱸᱫ᱾ ᱢᱮᱱᱠᱷᱟᱱ ᱱᱩᱜᱼᱩ ᱱᱩᱭ ᱜᱮ ᱟᱞᱮ ᱚᱱᱟ ᱠᱩᱴᱨᱤ ᱚᱲᱟᱜ ᱨᱮ ᱪᱷᱮᱯ ᱪᱷᱮᱯ ᱮ ᱪᱷᱮᱯ ᱪᱷᱮᱯ ᱮᱫ ᱛᱟᱦᱮᱸᱫ ᱫᱚ, ᱡᱟᱦᱟᱸ ᱫᱚ ᱡᱤᱞ ᱞᱮ ᱩᱛᱩ ᱞᱟᱜ ᱛᱟᱦᱮᱸᱫ, ᱵᱷᱤᱰᱤ ᱡᱤᱞ᱾ ᱚᱱᱟ ᱵᱷᱤᱰᱤ ᱡᱤᱞ ᱜᱮ ᱡᱚᱢᱮᱫ ᱛᱟᱦᱮᱸᱫ ᱱᱩᱜᱼᱩ ᱱᱩᱭ ᱯᱩᱥᱤ᱾ ᱟᱫᱚᱧ ᱢᱮᱱᱮᱫᱼᱟ, ᱯᱟᱞᱮ ᱵᱚᱸᱜᱟ ᱵᱩᱨᱩ ᱜᱮᱠᱚ ᱦᱮᱡ ᱟᱠᱟᱱᱟ᱾ ᱟᱹᱰᱤ ᱵᱚᱛᱚᱨ ᱨᱮᱱᱟᱜ ᱠᱟᱛᱷᱟ, ᱱᱩᱜᱼᱩ ᱱᱩᱭ ᱜᱮ ᱟᱞᱮᱭᱤᱡ ᱚᱯᱮᱞ ᱵᱚᱸᱜᱟ ᱫᱚ᱾ ᱱᱩᱜᱼᱩ ᱱᱩᱭ ᱯᱩᱥᱤᱭᱟᱜ ᱨᱟᱜ ᱟᱸᱡᱚᱢ ᱛᱮᱜᱮ ᱥᱟᱨᱜᱟ ᱪᱩᱴᱤᱭᱟᱹ ᱠᱚ ᱯᱩᱨᱟᱹ ᱜᱷᱟᱲ ᱜᱷᱩᱲᱟ ᱛᱮᱠᱚ ᱨᱟᱜ ᱟᱱᱟ᱾ ᱟᱨ ᱱᱩᱜᱼᱩ ᱱᱩᱭ ᱯᱩᱥᱤᱭᱟᱜ ᱜᱮ ᱪᱮᱞᱟᱝ ᱥᱩᱨ ᱨᱮ ᱞᱟᱭᱤᱴ ᱯᱤᱪᱷᱤ ᱢᱮᱫ ᱛᱟᱭ ᱫᱚ ᱡᱩᱞᱩᱜ ᱠᱟᱱ᱾ ᱛᱚᱵᱮ ᱱᱚᱜᱼᱚᱭ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱱᱚᱣᱟ ᱵᱷᱤᱰᱤᱭᱳ ᱧᱮᱧᱮᱞᱤᱭᱟᱹ ᱠᱚ, ᱤᱧᱟᱹᱜ ᱪᱮᱱᱮᱞ ᱥᱟᱞᱟᱜ ᱡᱚᱯᱲᱟᱣ ᱢᱮᱱᱟᱜ ᱟᱠᱟᱫ ᱯᱮ, ᱟᱯᱮ ᱥᱟᱱᱟᱢ ᱠᱚ ᱱᱚᱜᱼᱚᱭ ᱯᱮ ᱧᱮᱞ ᱠᱮᱫ ᱜᱮ ᱛᱟᱵᱚᱱᱟ ᱟᱨ ᱯᱮ ᱵᱟᱲᱟᱭ ᱠᱮᱫ ᱜᱮ ᱛᱟᱵᱚᱱᱟ ᱡᱮ ᱟᱞᱮ ᱚᱲᱟᱜ ᱨᱮ ᱚᱠᱟ ᱞᱮᱠᱟᱱ ᱵᱚᱸᱜᱟᱭ ᱚᱯᱮᱞ ᱟᱠᱟᱱᱟ ᱟᱨ ᱪᱤᱞᱤ ᱵᱚᱸᱜᱟ ᱠᱟᱱᱟᱭ᱾ ᱥᱟᱱᱟᱢ ᱠᱚᱜᱮ ᱯᱮ ᱧᱮᱞ ᱠᱮᱫ ᱜᱮᱭᱟ ᱟᱨ ᱯᱮ ᱵᱟᱲᱟᱭ ᱠᱮᱫ ᱜᱮ ᱛᱟᱵᱚᱱᱟ᱾ ᱛᱚᱵᱮ ᱴᱷᱤᱠ ᱱᱚᱜᱼᱚ ᱱᱚᱝᱠᱟᱱ ᱠᱟᱛᱷᱟ ᱜᱮ ᱟᱹᱰᱤ ᱦᱚᱲᱟᱜ ᱢᱚᱱᱮ ᱨᱮ ᱩᱭᱦᱟᱹᱨ ᱵᱤᱪᱟᱹᱨ ᱥᱚᱫᱚᱨ ᱥᱟᱢᱟᱝᱚᱜ ᱠᱟᱱᱟ, ᱡᱟᱦᱟᱸ ᱫᱚ ᱤᱧ ᱢᱤᱫᱴᱟᱝ ᱦᱟᱭᱞᱟᱭᱤᱴᱚᱜ ᱞᱟᱹᱜᱤᱫ ᱛᱮ, ᱡᱮ ᱤᱧᱟᱹᱜ ᱠᱟᱛᱷᱟ ᱫᱤᱥᱚᱢ ᱨᱮ ᱯᱟᱥᱱᱟᱣ ᱞᱟᱹᱜᱤᱫ ᱛᱮ ᱱᱚᱜᱼᱚ ᱱᱚᱝᱠᱟ ᱟᱹᱰᱤ ᱞᱮᱠᱟᱱ ᱠᱟᱛᱷᱟ ᱵᱷᱤᱞᱠᱤ ᱠᱚ ᱫᱮᱠᱷᱟᱣ ᱟᱵᱚᱱ ᱠᱟᱱᱟ᱾ ᱛᱚᱵᱮ ᱤᱧ ᱫᱩᱧ ᱢᱮᱱᱟ, ᱵᱚᱸᱜᱟ ᱵᱩᱨᱩ ᱠᱚᱫᱚ ᱠᱚ ᱥᱟᱹᱨᱤ ᱜᱮᱭᱟ, ᱮᱲᱮ ᱫᱚ ᱵᱟᱠᱚ ᱮᱲᱮᱭᱟ, ᱢᱮᱱᱠᱷᱟᱱ ᱟᱵᱚ ᱜᱮᱵᱚ ᱮᱲᱮ ᱠᱟᱱᱟ᱾ ᱡᱟᱦᱟᱸ ᱫᱚ ᱡᱟᱦᱟᱱᱟᱜ ᱢᱩᱨᱛᱤ ᱵᱚ ᱧᱟᱢᱮᱜᱼᱟ ᱟᱨ ᱚᱱᱟᱜᱮ ᱢᱟᱨᱤᱭᱚᱢ ᱵᱚᱸᱜᱟᱭ ᱚᱯᱮᱞ ᱟᱠᱟᱱᱟ, ᱪᱤᱞᱤ ᱵᱚᱸᱜᱟ ᱛᱟᱞᱮ ᱚᱯᱮᱞ ᱟᱠᱟᱱᱟᱭ, ᱱᱚᱣᱟ ᱠᱟᱛᱷᱟ ᱵᱚ ᱥᱚᱫᱚᱨ ᱥᱟᱢᱟᱝᱮᱜᱼᱟ᱾ ᱢᱮᱱᱠᱷᱟᱱ ᱱᱚᱣᱟ ᱞᱮᱠᱟᱜᱮ ᱡᱩᱫᱤ ᱡᱚᱛᱚ ᱦᱚᱲ ᱚᱲᱟᱜ ᱨᱮ ᱵᱚᱸᱜᱟ ᱵᱩᱨᱩ ᱠᱚ ᱚᱯᱮᱞᱚᱜᱼᱟ, ᱡᱟᱦᱟᱸ ᱛᱤᱱᱟᱹᱜ ᱵᱚ ᱥᱮᱵᱟᱭᱮᱫ ᱠᱚᱣᱟ, ᱡᱚᱛᱚ ᱦᱚᱲ ᱚᱲᱟᱜ ᱨᱮ ᱡᱩᱫᱤ ᱵᱚᱸᱜᱟ ᱵᱩᱨᱩ ᱠᱚ ᱚᱯᱮᱞᱚᱜᱼᱟ, ᱡᱟᱦᱟᱸ ᱞᱮᱠᱟ ᱜᱚᱜᱚ ᱢᱟᱨᱤᱭᱚᱢ, ᱜᱚᱜᱚ ᱢᱟᱨᱤᱭᱚᱢ ᱢᱟ ᱟᱠᱚ ᱥᱩᱢᱩᱝ ᱮᱠᱞᱟ ᱥᱮᱵᱟ ᱦᱚᱲ ᱦᱚᱸᱠᱚ ᱵᱟᱝ ᱠᱟᱱᱟ, ᱟᱠᱚ ᱡᱟᱦᱟᱸ ᱛᱤᱱᱟᱹᱜ ᱚᱱᱟ ᱫᱷᱚᱨᱚᱢ ᱨᱮ ᱢᱮᱱᱟᱜ ᱟᱠᱟᱫ ᱠᱚᱣᱟ, ᱩᱱᱠᱩ ᱡᱚᱛᱚ ᱦᱚᱲ ᱠᱚ ᱥᱮᱵᱟᱭᱮᱫ ᱠᱚᱣᱟ᱾ ᱢᱮᱱᱠᱷᱟᱱ ᱟᱠᱚᱣᱟᱜ ᱡᱩᱢᱤᱫ ᱛᱷᱟᱱ, ᱡᱟᱦᱟᱸ ᱨᱮ ᱱᱮᱦᱚᱨᱚᱜ ᱛᱷᱟᱱ, ᱚᱸᱰᱮ ᱟᱹᱰᱤ ᱦᱚᱲ ᱠᱚ ᱡᱟᱣᱨᱟᱜᱼᱟ᱾ ᱚᱸᱰᱮ ᱡᱟᱣᱨᱟ ᱠᱟᱛᱮ ᱡᱟᱦᱟᱸ ᱛᱤᱱᱟᱹᱜ ᱟᱠᱚ ᱠᱚ ᱵᱤᱱᱛᱤ ᱵᱟᱠᱷᱮᱬᱟ, ᱟᱠᱚ ᱵᱚᱸᱜᱟ ᱵᱩᱨᱩ ᱠᱚ ᱥᱮᱵᱟ ᱟᱭᱟ, ᱱᱮᱦᱚᱨ ᱡᱚᱦᱟᱨᱟᱭᱟ ᱠᱚ᱾ ᱢᱮᱱᱠᱷᱟᱱ ᱱᱚᱝᱠᱟ ᱜᱮ ᱡᱩᱫᱤ ᱡᱮ ᱡᱟᱦᱟᱨ ᱚᱲᱟᱜ, ᱟᱞᱟᱜᱽ ᱟᱞᱟᱜᱽ ᱚᱲᱟᱜ, ᱵᱷᱤᱱᱟᱹ ᱵᱷᱤᱱᱟᱹ ᱚᱲᱟᱜ ᱨᱮ ᱡᱩᱫᱤ ᱟᱯᱟᱱ ᱟᱹᱯᱤᱱ ᱚᱲᱟᱜ ᱨᱮ ᱱᱚᱝᱠᱟ ᱵᱚᱸᱜᱟ ᱵᱩᱨᱩ ᱠᱚ ᱚᱯᱮᱞᱚᱜᱼᱟ, ᱮᱱᱠᱷᱟᱱ ᱟᱠᱚᱣᱟᱜ ᱡᱩᱢᱤᱫ ᱛᱟᱠᱚ ᱦᱤᱴᱟᱹᱝ ᱡᱟᱲᱟᱝᱚᱜᱼᱟ᱾ ᱛᱚᱵᱮ ᱜᱚᱜᱚ ᱢᱟᱨᱤᱭᱚᱢ ᱡᱟᱦᱟᱸ ᱛᱤᱱᱟᱹᱜ ᱠᱚ ᱥᱮᱵᱟᱭᱮᱫ ᱠᱚᱣᱟ, ᱛᱚᱵᱮ ᱟᱯᱮ ᱫᱚ ᱟᱯᱮ ᱜᱮᱯᱮ ᱮᱲᱮᱜ ᱠᱟᱱᱟ, ᱢᱮᱱᱠᱷᱟᱱ ᱦᱚᱲ ᱫᱚ ᱵᱟᱯᱮ ᱮᱲᱮ ᱫᱟᱲᱮᱭᱟᱠᱚᱣᱟ, ᱛᱤᱥ ᱦᱚᱸ ᱵᱟᱯᱮ ᱮᱲᱮ ᱫᱟᱲᱮᱭᱟᱠᱚᱣᱟ᱾ ᱥᱟᱢᱱᱟ ᱛᱮ ᱥᱟᱹᱨᱤᱭᱟᱜ ᱠᱟᱛᱷᱟ ᱧᱮᱞᱚᱜᱚᱜ ᱠᱟᱱᱟ ᱟᱨ ᱵᱟᱲᱟᱭᱚᱜ ᱠᱟᱱᱟ ᱡᱮ ᱟᱯᱮ ᱫᱚ ᱡᱚᱛᱚ ᱯᱷᱮᱠ, ᱟᱯᱮ ᱫᱚ ᱡᱚᱛᱚ ᱮᱲᱮ, ᱟᱯᱮ ᱡᱚᱛᱚ ᱵᱷᱟᱹᱲᱩᱣᱟᱹ ᱦᱚᱲ ᱠᱟᱱᱟ ᱯᱮ᱾ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱥᱮᱵᱟᱭᱮᱫ ᱠᱚᱣᱟ, ᱢᱮᱱᱠᱷᱟᱱ ᱱᱤᱡᱮ ᱡᱩᱫᱤ ᱯᱟᱹᱛᱭᱟᱹᱣ ᱛᱟᱢ, ᱵᱤᱥᱣᱟᱥ ᱛᱟᱢ ᱛᱟᱦᱮᱱᱟ, ᱮᱱᱠᱷᱟᱱ ᱚᱱᱛᱚᱨ ᱨᱮ ᱵᱤᱥᱣᱟᱥ ᱫᱚ ᱫᱚᱦᱚᱭ ᱢᱮ, ᱢᱮᱱᱠᱷᱟᱱ ᱦᱚᱲ ᱮᱲᱮ ᱞᱟᱹᱜᱤᱫ ᱛᱤᱥ ᱦᱚᱸ ᱟᱞᱚᱢ ᱨᱤᱠᱟᱹᱭᱟ᱾ ᱛᱮᱦᱮᱧ ᱡᱟᱦᱟᱸ ᱞᱮᱠᱟ ᱫᱩᱢᱠᱟ ᱨᱮ ᱧᱮᱞᱮᱱᱟ, ᱢᱚᱬᱮ ᱢᱚᱬᱮ ᱜᱚᱴᱟᱝ ᱡᱟᱭᱜᱟ ᱨᱮ ᱱᱤᱛᱚᱜ ᱯᱩᱥᱴᱟᱹᱣ ᱥᱟᱺᱦᱤᱡ ᱵᱟᱲᱟᱭᱚᱜ ᱠᱟᱱᱟ, ᱢᱚᱬᱮ ᱢᱚᱬᱮ ᱡᱟᱭᱜᱟ ᱨᱮ, ᱢᱚᱬᱮ ᱢᱚᱬᱮ ᱴᱷᱟᱶ ᱨᱮ ᱵᱚᱸᱜᱟ ᱵᱩᱨᱩ ᱠᱚ ᱚᱯᱮᱞᱚᱜ ᱠᱟᱱᱟ᱾ ᱱᱚᱝᱠᱟ ᱜᱮ ᱡᱩᱫᱤ ᱢᱚᱬᱮ ᱜᱚᱴᱟᱝ ᱪᱮᱫ, ᱢᱤᱫᱴᱟᱝ ᱚᱲᱟᱜ ᱯᱤᱪᱷᱤ, ᱚᱲᱟᱜ ᱯᱤᱪᱷᱤ ᱚᱲᱟᱜ ᱵᱚᱸᱜᱟ ᱠᱚ ᱚᱯᱮᱞ ᱤᱫᱤᱜ ᱠᱷᱟᱱ, ᱢᱮᱱᱠᱷᱟᱱ ᱡᱮ ᱡᱟᱦᱟᱨ ᱨᱮᱠᱚ ᱥᱮᱵᱟ ᱠᱚᱣᱟ᱾ ᱱᱚᱝᱠᱟ ᱜᱮ ᱡᱩᱫᱤ ᱟᱨᱦᱚᱸ ᱟᱵᱚ ᱡᱟᱦᱟᱸ ᱛᱤᱱᱟᱹᱜ ᱜᱮ ᱡᱟᱦᱮᱨ ᱜᱟᱲ ᱨᱮᱵᱚ ᱵᱚᱸᱜᱟᱜ ᱠᱟᱱᱟ, ᱱᱚᱝᱠᱟ ᱜᱮ ᱡᱩᱫᱤ ᱱᱩᱠᱩ ᱡᱤᱥᱩ ᱢᱟᱹᱥᱤ ᱥᱮᱵᱟ ᱪᱮ ᱢᱟᱨᱤᱭᱟᱢ ᱜᱚᱜᱚ ᱥᱮᱵᱟ ᱦᱚᱲ ᱞᱮᱠᱟ ᱟᱵᱚᱣᱟᱜ ᱢᱚᱱᱮ ᱨᱮ ᱩᱭᱦᱟᱹᱨ ᱵᱚ ᱫᱚᱦᱚᱭᱟ ᱡᱮ ᱛᱮᱦᱮᱧ ᱤᱧᱟᱹᱜ ᱚᱲᱟᱜ ᱨᱮ, ᱤᱧᱟᱹᱜ ᱠᱩᱠᱢᱩ ᱨᱮ ᱡᱟᱦᱮᱨ ᱵᱚᱸᱜᱟ ᱵᱩᱨᱩ ᱠᱚ ᱚᱯᱮᱞ ᱟᱠᱟᱱᱟ, ᱛᱮᱦᱮᱧ ᱫᱚ ᱦᱚᱲᱟᱜ ᱡᱟᱦᱮᱨ ᱨᱮᱫᱚ ᱪᱮᱫᱟᱜ ᱤᱧ ᱵᱚᱸᱜᱟᱜᱼᱟ? ᱥᱟᱸᱜᱮ ᱦᱚᱲᱟᱜ ᱡᱟᱦᱮᱨ ᱨᱮᱫᱚ ᱪᱮᱫᱟᱜ ᱤᱧ ᱵᱚᱸᱜᱟᱜᱼᱟ? ᱛᱮᱦᱮᱧ ᱫᱚ ᱤᱧᱟᱹᱜ ᱵᱟᱲᱜᱮ ᱨᱮ ᱰᱩᱝᱨᱤ ᱢᱮᱱᱟᱜᱼᱟ, ᱤᱧᱟᱹᱜ ᱵᱟᱲᱜᱮ ᱨᱮ ᱫᱟᱨᱮ ᱠᱚ ᱢᱮᱱᱟᱜᱼᱟ, ᱚᱱᱟ ᱫᱟᱨᱮ ᱵᱩᱴᱟᱹ ᱨᱮᱜᱮ ᱱᱩᱭ ᱡᱟᱦᱮᱨ ᱵᱚᱸᱜᱟᱧ ᱛᱷᱟᱯᱚᱱᱮᱭᱟ ᱟᱨ ᱚᱸᱰᱮ ᱜᱤᱧ ᱥᱮᱵᱟᱭᱮᱭᱟ᱾ ᱛᱚᱵᱮ ᱱᱩᱠᱩ ᱡᱟᱦᱟᱸ ᱞᱮᱠᱟ ᱜᱚᱜᱚ ᱢᱟᱨᱤᱭᱟᱢ ᱠᱚ ᱚᱯᱮᱞᱮ ᱠᱟᱱᱟ, ᱪᱮ ᱠᱚ ᱵᱮᱱᱟᱣᱮ ᱠᱟᱱᱟ, ᱪᱷᱟᱹᱴᱭᱟᱹᱨᱮ ᱠᱟᱱᱟ ᱠᱚ, ᱪᱷᱟᱹᱯᱤᱛ ᱪᱮ ᱫᱚ ᱚᱰᱚᱠᱮ ᱠᱟᱱᱟ ᱠᱚ, ᱛᱚᱵᱮ ᱱᱚᱝᱠᱟ ᱜᱮ ᱡᱩᱫᱤ ᱥᱟᱱᱟᱢ ᱦᱚᱲᱟᱜ ᱢᱚᱱᱮ ᱨᱮ ᱩᱭᱦᱟᱹᱨ ᱵᱤᱪᱟᱹᱨ ᱦᱤᱡᱩᱜᱼᱟ, ᱮᱱᱠᱷᱟᱱ ᱟᱞᱟᱜᱽ ᱟᱞᱟᱜᱽ, ᱵᱷᱤᱱᱟᱹ ᱵᱷᱤᱱᱟᱹ, ᱡᱮ ᱡᱟᱦᱟᱨ ᱚᱲᱟᱜ ᱨᱮ ᱢᱤᱫᱴᱟᱝ ᱢᱚᱱᱫᱤᱨ ᱵᱮᱱᱟᱜᱼᱟ, ᱢᱤᱫᱴᱟᱝ ᱡᱟᱦᱮᱨ ᱵᱮᱱᱟᱜᱼᱟ᱾ ᱛᱚᱵᱮ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ, ᱡᱚᱛᱚ ᱵᱟᱹᱲᱤᱡ ᱠᱟᱛᱷᱟ ᱠᱟᱱᱟ᱾ ᱡᱟᱦᱟᱸ ᱞᱮᱠᱟ ᱦᱚᱸ ᱱᱚᱣᱟ ᱵᱷᱤᱰᱤᱭᱳ ᱨᱮ ᱢᱤᱫ ᱟᱭᱳ ᱦᱚᱲᱮ ᱢᱮᱱ ᱟᱠᱟᱫᱼᱟ, ᱛᱚᱵᱮ ᱚᱱᱟ ᱠᱟᱛᱷᱟ ᱠᱟᱹᱴᱤᱡ ᱵᱚ ᱟᱸᱡᱚᱢ ᱧᱚᱜᱟ, ᱤᱱᱟᱹ ᱯᱚᱨᱮ ᱵᱟᱨ ᱯᱚᱫ ᱠᱟᱛᱷᱟᱧ ᱥᱚᱫᱚᱨ ᱥᱟᱢᱟᱝ ᱛᱟᱵᱚᱱᱟ᱾ ᱠᱟᱛᱮ ᱤᱧ ᱫᱚ ᱜᱚᱜᱚ ᱢᱟᱹᱨᱤᱭᱟᱹ ᱫᱚ ᱵᱟᱹᱧ ᱧᱮᱞ ᱠᱟᱫᱮᱭᱟ᱾ ᱩᱱᱠᱤᱱ ᱟᱞᱮᱨᱮᱱ ᱚᱠᱚᱭ ᱫᱚ ᱦᱟᱱᱦᱟᱨᱤᱧ ᱦᱚᱧᱦᱟᱨᱤᱧ ᱠᱤᱱ ᱵᱟᱹᱲᱤᱡ ᱟᱠᱟᱱ, ᱚᱠᱚᱭ ᱦᱚᱧᱦᱟᱨᱤᱧ ᱫᱚ ᱱᱮᱜᱼᱮ ᱥᱩᱨ ᱫᱤᱱ ᱜᱮ ᱵᱟᱹᱲᱤᱡ ᱟᱠᱟᱱᱟ, ᱥᱟᱞ ᱵᱷᱳᱨ ᱜᱟᱱᱮ ᱦᱩᱭᱩᱜ ᱠᱟᱱᱟ ᱵᱟᱵᱟ᱾ ᱦᱮᱸ, ᱥᱟᱞ ᱵᱷᱳᱨ ᱜᱟᱱᱮ ᱦᱩᱭᱱᱟ ᱵᱟᱵᱟ ᱫᱚ, ᱟᱨ ᱜᱚᱜᱚ ᱫᱚ ᱮᱱᱛᱮ ᱞᱟᱦᱟ ᱧᱚᱜ ᱨᱮᱜᱮ᱾ ᱛᱚᱵᱮ ᱩᱱᱠᱤᱱ ᱧᱮᱞ ᱢᱮ ᱥᱟᱯᱱᱟ ᱛᱮ ᱮᱠᱟᱞ ᱩᱱᱟᱹᱜ ᱫᱤᱱ ᱵᱟᱹᱧ ᱧᱟᱢ ᱠᱤᱱᱟᱹ᱾ ᱟᱨ ᱩᱱᱠᱤᱱ ᱱᱚᱜᱼᱚᱭ ᱱᱤᱭᱟᱹ ᱜᱷᱚᱴᱚᱱᱟ ᱞᱟᱦᱟ ᱠᱷᱚᱡ ᱫᱚ ᱠᱟᱡᱟᱠ ᱤᱧ ᱧᱟᱢᱮᱫ ᱠᱤᱱ ᱛᱟᱦᱮᱸᱜᱼᱟ᱾ ᱛᱚᱵᱮ ᱵᱟᱵᱟ ᱫᱚ ᱮᱠᱟᱞ ᱨᱟᱱ ᱨᱮᱦᱮᱫ ᱮ ᱵᱟᱲᱟᱭ ᱠᱟᱱ ᱛᱟᱞᱮ ᱛᱟᱦᱮᱸᱜᱼᱟ᱾ ᱵᱟᱵᱟ ᱫᱚᱭ ᱢᱮᱱᱫᱟ, "ᱨᱟᱱ ᱨᱮᱦᱮᱫ ᱵᱟᱹᱦᱩᱧ ᱞᱟᱹᱭ ᱟᱢᱟ᱾" ᱛᱚᱵᱮ ᱤᱧ ᱢᱮᱛᱟ ᱫᱮᱭᱟ, "ᱩᱱᱟᱹᱜ ᱫᱤᱱ ᱡᱤᱣᱮᱫ ᱮᱢ ᱛᱟᱦᱮᱸ ᱠᱟᱱ ᱨᱮᱢᱟ ᱵᱟᱢ ᱞᱟᱹᱭ ᱟᱹᱫᱤᱧ ᱵᱟ, ᱟᱨ ᱱᱤᱛᱚᱜ ᱫᱚ ᱨᱟᱱ ᱨᱮᱦᱮᱫ ᱮᱢ ᱞᱟᱹᱭᱟᱹᱧ ᱠᱟᱱᱟ?" ᱟᱫᱚ ᱟᱪᱠᱟ ᱫᱚ ᱵᱚᱞᱮᱧ ᱵᱚᱛᱚᱨᱚᱜ ᱠᱟᱱ ᱛᱟᱦᱮᱸ ᱜᱮᱭᱟ᱾ ᱛᱟᱭᱚᱢ ᱛᱮᱫᱚᱧ ᱢᱮᱱᱫᱟ, "ᱚ, ᱱᱩᱠᱤᱱ ᱢᱟᱠᱤᱱ ᱜᱚᱜᱚ ᱵᱟᱵᱟ ᱠᱟᱱ ᱛᱟᱞᱮ᱾" ᱛᱚᱵᱮ ᱩᱱᱠᱤᱱ ᱫᱚ ᱟᱨᱦᱚᱸ ᱚᱠᱟ ᱴᱷᱟᱹᱭ ᱨᱮᱠᱤᱱ ᱦᱮᱱᱟᱜ ᱠᱤᱱᱟ, ᱚᱠᱟ ᱴᱷᱮᱡ ᱫᱚ ᱟᱹᱠᱤᱱ ᱡᱟᱭᱜᱟ ᱞᱮ ᱵᱮᱱᱟᱣ ᱠᱚᱣᱟ ᱠᱤᱱ, ᱚᱸᱰᱮ ᱜᱮ ᱢᱮᱱᱟᱜ ᱠᱤᱱᱟ, ᱚᱸᱰᱮ ᱜᱮ ᱵᱟᱱᱟ ᱦᱚᱲ ᱟᱹᱠᱤᱱᱟᱜ ᱟᱯᱟᱱ ᱟᱹᱯᱤᱱ ᱡᱟᱭᱜᱟ ᱪᱮᱛᱟᱱ ᱨᱮᱠᱤᱱ ᱫᱩᱲᱩᱵ ᱟᱠᱟᱱᱟ᱾ ᱚᱱᱟ ᱫᱚ ᱥᱟᱯᱱᱟ ᱛᱮᱢ ᱧᱮᱞ ᱮᱫᱟ? ᱚᱱᱟ ᱫᱚ ᱥᱟᱯᱱᱟ ᱛᱮᱧ ᱧᱮᱞ ᱮᱫᱟ᱾ ᱟᱨ ᱚᱱᱟ ᱛᱟᱞᱟ ᱨᱮᱫᱚ ᱵᱚᱞᱮ ᱵᱟᱨ ᱦᱚᱲ ᱢᱮᱱᱟᱜ ᱠᱤᱱ, ᱩᱱᱠᱤᱱ ᱫᱚ ᱵᱚᱞᱮ ᱵᱟᱹᱧ ᱧᱮᱞ ᱴᱷᱤᱠ ᱞᱮᱫ ᱠᱤᱱᱟ ᱚᱠᱚᱭ ᱠᱤᱱ ᱛᱟᱦᱮᱸ ᱠᱟᱱᱟ᱾ ᱩᱱᱠᱤᱱ ᱫᱚ ᱵᱟᱹᱧ ᱧᱮᱞ ᱴᱷᱤᱠ ᱞᱮᱫ ᱠᱤᱱᱟ᱾ ᱟᱫᱚ ᱮᱱᱮ ᱤᱱᱟᱹ ᱜᱤᱧ ᱟᱸᱡᱚᱢ ᱮᱱᱛᱮ ᱤᱧᱟᱹᱜ ᱤᱭᱟᱹ ᱨᱮᱫᱚ, ᱟᱨ ᱤᱱᱟᱹ ᱠᱟᱛᱮ ᱤᱱᱟᱹ ᱱᱚᱣᱟ ᱵᱚᱞᱮ ᱜᱚᱜᱚ ᱚᱠᱟᱨᱮ ᱤᱧᱟᱹᱜ ᱚᱲᱟᱜ ᱛᱮ ᱦᱤᱡᱩᱜ ᱠᱟᱱ ᱥᱮ ᱟᱞᱮ ᱚᱲᱟᱜ ᱛᱮ ᱱᱚᱰᱮ ᱟᱞᱮᱭᱟᱜ ᱜᱷᱟᱨᱚᱸᱡᱽ ᱮ ᱵᱟᱪᱷᱟᱣᱮᱫ ᱠᱟᱱ, ᱚᱱᱟ ᱫᱚ ᱜᱚᱜᱚ ᱵᱟᱭ ᱞᱟᱹᱭ ᱞᱮᱫᱟ ᱟᱨ ᱵᱟᱭ ᱞᱟᱹᱭ ᱟᱹᱫᱤᱧᱟ᱾ ᱵᱟᱭ ᱞᱟᱹᱭ ᱟᱹᱫᱤᱧᱟ᱾ ᱟᱨ ᱱᱚᱣᱟ ᱫᱚ ᱤᱧ ᱫᱚ ᱨᱟᱸᱪᱤᱧ ᱪᱟᱞᱟᱣ ᱞᱮᱱᱟ, ᱚᱱᱟ ᱵᱤᱪ ᱨᱮᱭᱟᱜ ᱡᱮ 11, 13 ᱛᱟᱹᱨᱤᱠᱷ, ᱦᱮᱸ? 13 ᱛᱟᱹᱨᱤᱠᱷ ᱟᱹᱭᱩᱵᱟᱜ ᱜᱷᱚᱴᱚᱱᱟ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱤᱧ ᱫᱚ ᱨᱟᱸᱪᱤ ᱨᱮᱜᱤᱧ ᱛᱟᱦᱮᱸ ᱠᱟᱱᱟ᱾ ᱟᱫᱚ ᱮᱭᱥᱮ ᱫᱚ ᱨᱟᱸᱪᱤ ᱨᱮᱦᱚᱸ ᱵᱚᱞᱮᱧ ᱟᱹᱭᱠᱟᱹᱣ ᱞᱮᱫ ᱜᱮᱭᱟ ᱥᱤᱢᱨᱟᱜ ᱥᱤᱢᱨᱟᱜ᱾ ᱞᱟᱦᱟ ᱨᱮᱢᱟ ᱞᱮ ᱡᱟᱹᱯᱤᱫ ᱠᱮᱫᱟ, ᱤᱧ ᱢᱟ ᱵᱟᱹᱧ ᱵᱩᱡᱽ ᱞᱮᱫᱟ ᱩᱱ ᱡᱚᱠᱷᱟᱡ ᱫᱚ᱾ ᱛᱚᱵᱮ ᱥᱤᱢᱨᱟᱜ ᱥᱤᱢᱨᱟᱜ ᱤᱧ ᱟᱹᱭᱠᱟᱹᱣ ᱠᱮᱫᱟ᱾ ᱱᱩᱠᱩ ᱫᱚ ᱱᱚᱣᱟ ᱢᱟ ᱜᱷᱚᱴᱚᱱᱟ ᱠᱚ ᱢᱮᱱᱟ 12:30 ᱵᱟᱡᱮ ᱦᱩᱭ ᱠᱟᱱᱟ, ᱚᱱᱟ ᱵᱟᱫᱽ ᱨᱮ ᱤᱧ ᱫᱚᱧ ᱟᱹᱭᱠᱟᱹᱣ ᱠᱮᱫᱟ ᱵᱚᱞᱮ ᱱᱩᱠᱩ ᱟᱹᱣᱨᱤ ᱠᱚ ᱠᱷᱚᱵᱚᱨᱟᱹᱧ ᱨᱮ᱾ ᱩᱱᱨᱮᱧ ᱟᱹᱭᱠᱟᱹᱣ ᱠᱮᱫᱟ ᱵᱚᱞᱮ ᱟᱞᱮᱭᱟᱜ ᱜᱷᱟᱨᱚᱸᱡᱽ ᱨᱮ ᱪᱮᱫ ᱪᱚ ᱦᱩᱭ ᱟᱠᱟᱱᱟ᱾ ᱛᱚᱵᱮ ᱱᱚᱜᱼᱚᱭ ᱱᱩᱭ ᱟᱭᱳ ᱦᱚᱲᱟᱜ ᱠᱟᱛᱷᱟ ᱯᱮ ᱟᱸᱡᱚᱢ ᱠᱮᱫ ᱜᱮ ᱛᱟᱵᱚᱱᱟ, ᱠᱩᱠᱢᱩ ᱨᱮᱱᱟᱜ ᱠᱟᱛᱷᱟ ᱚᱠᱟ ᱞᱮᱠᱟ ᱞᱟᱹᱭ ᱠᱮᱜᱼᱟ᱾ ᱛᱚᱵᱮ ᱠᱩᱠᱢᱩ ᱨᱮᱱᱟᱜ ᱠᱟᱛᱷᱟ ᱫᱚ ᱤᱧ ᱦᱚᱸᱧ ᱢᱮᱱ ᱫᱟᱲᱮᱭᱟᱜ ᱜᱮᱭᱟ, ᱢᱮᱱᱠᱷᱟᱱ ᱱᱚᱣᱟ ᱫᱚ ᱥᱟᱹᱨᱤ ᱠᱟᱛᱷᱟ ᱠᱟᱱᱟ᱾ ᱤᱧᱟᱹᱜ ᱢᱮᱫ ᱛᱮ ᱡᱟᱦᱟᱸᱧ ᱧᱮᱞ ᱟᱠᱟᱫᱼᱟ, ᱚᱱᱟᱧ ᱢᱮᱱ ᱫᱟᱲᱮᱭᱟᱜ ᱠᱟᱱᱟ ᱡᱮ ᱱᱚᱝᱠᱟ ᱛᱟᱦᱮᱸ ᱞᱮᱱᱟ ᱤᱧᱟᱹᱜ ᱦᱚᱸ᱾ ᱢᱤᱫ ᱦᱚᱲ ᱚᱲᱟᱜ ᱨᱤᱧ ᱠᱟᱹᱢᱤ ᱛᱟᱦᱮᱸᱫ, ᱢᱤᱫᱴᱟᱝ ᱠᱤᱥᱟᱹᱬ ᱚᱲᱟᱜ ᱨᱮ᱾ ᱩᱱᱤ ᱠᱤᱥᱟᱹᱬ ᱫᱚ ᱠᱩᱠᱢᱩ ᱛᱮ ᱟᱹᱰᱤᱜᱟᱱ ᱴᱟᱠᱟᱭ ᱮᱢᱟᱫᱤᱧᱟ᱾ ᱟᱹᱰᱤᱜᱟᱱ ᱴᱟᱠᱟᱭ ᱮᱢᱟᱫᱤᱧᱟ᱾ ᱴᱟᱠᱟᱭ ᱮᱢᱟᱫᱤᱧ ᱠᱷᱟᱱ ᱤᱧ ᱟᱭᱳᱧ ᱮᱢᱟᱫᱮᱭᱟ᱾ ᱩᱱᱤ ᱵᱟᱭ ᱠᱟᱫᱟᱭ᱾ ᱵᱟᱭ ᱠᱟᱫᱟᱭ᱾ ᱛᱟᱭᱚᱢ ᱚᱱᱟ ᱯᱩᱭᱥᱟᱹᱢ ᱧᱟᱢᱟ ᱪᱤᱠᱟᱹᱛᱮ? ᱚᱱᱟ ᱠᱩᱠᱢᱩ ᱨᱮᱱᱟᱜ ᱠᱟᱛᱷᱟ᱾ ᱡᱩᱫᱤ ᱠᱩᱠᱢᱩ ᱛᱮ ᱡᱟᱦᱟᱸᱭ ᱯᱩᱭᱥᱟᱹᱭ ᱮᱢᱟᱫ ᱢᱮᱭᱟ, ᱚᱲᱟᱜ ᱨᱮ ᱡᱩᱫᱤ ᱟᱭᱳᱢ ᱮᱢᱟᱫᱮᱭᱟ, ᱟᱭᱳᱭ ᱵᱟᱭ ᱟᱠᱟᱜᱼᱟ, ᱫᱚᱥᱟᱨ ᱦᱤᱞᱳᱜ ᱡᱩᱫᱤ ᱟᱭᱳᱢ ᱢᱮᱛᱟᱭᱟ, "ᱫᱮᱭᱟ, ᱵᱟᱡᱟᱨᱤᱧ ᱪᱟᱞᱟᱜᱼᱟ, ᱯᱩᱭᱥᱟᱹ ᱤᱢᱟᱹᱧ ᱢᱮ, ᱦᱚᱞᱟ ᱧᱤᱫᱟᱹᱧ ᱮᱢ ᱟᱠᱟᱫ ᱢᱮ ᱫᱚ", ᱪᱮ ᱠᱩᱠᱢᱩ ᱨᱮᱱᱟᱜ ᱡᱟᱦᱟᱸ ᱛᱤᱱ ᱦᱟᱸᱜ ᱮᱢ ᱟᱠᱟᱫᱮᱭᱟ, ᱚᱱᱟ ᱴᱟᱭᱤᱢᱮᱢ ᱞᱟᱹᱭ ᱟᱭᱟ ᱡᱮ, "ᱱᱤᱭᱟᱹ ᱦᱤᱞᱳᱜ ᱤᱱᱟᱹᱜ ᱚᱠᱛᱚᱧ ᱮᱢ ᱟᱠᱟᱫ ᱢᱮ ᱫᱚ, ᱫᱮ ᱯᱩᱭᱥᱟᱹ ᱤᱢᱟᱹᱧ ᱢᱮ᱾" ᱪᱮᱫ ᱟᱭᱳ ᱚᱰᱚᱠ ᱫᱟᱲᱮᱭᱟᱢ ᱛᱮ? ᱟᱭᱳ ᱮᱢ ᱫᱟᱲᱮᱭᱟᱢ ᱛᱮ? ᱟᱢᱮᱢ ᱢᱮᱛᱟᱭᱟ, "ᱤᱧ ᱯᱩᱭᱥᱟᱹᱧ ᱮᱢ ᱟᱠᱟᱫ ᱢᱮᱭᱟ, ᱚᱱᱟᱜᱮ ᱮᱢ ᱨᱩᱣᱟᱹᱲᱟᱹᱧ ᱢᱮ᱾" ᱟᱡᱟᱜ ᱯᱩᱭᱥᱟᱹ ᱫᱚ ᱵᱟᱝᱟ᱾ ᱟᱭᱳᱢ ᱢᱮᱛᱟᱭ ᱠᱷᱟᱱ ᱪᱮᱫ ᱮᱢ ᱨᱩᱣᱟᱹᱲᱟᱢᱟᱭ? ᱵᱟᱝᱟ᱾ ᱠᱩᱠᱢᱩ ᱠᱟᱛᱷᱟ, ᱠᱩᱠᱢᱩ ᱨᱮᱭᱟᱜ ᱠᱟᱛᱷᱟ ᱠᱟᱱᱟ᱾ ᱠᱩᱠᱢᱩ ᱛᱮ ᱯᱩᱭᱥᱟᱹ ᱮᱢᱟᱫ ᱢᱮ ᱛᱟᱦᱮᱸᱫ, ᱮᱵᱷᱮᱱ ᱠᱟᱛᱮ ᱪᱮ ᱪᱮᱛᱱᱟ ᱠᱟᱛᱮ, ᱵᱮᱨᱮᱫ ᱠᱟᱛᱮ ᱡᱩᱫᱤ ᱟᱭᱳᱢ ᱠᱚᱭᱟ, ᱯᱩᱭᱥᱟᱹ ᱚᱠᱟᱨᱮ ᱮᱢᱟᱢᱟᱭ? ᱟᱭᱳ ᱜᱮ ᱵᱟᱢ ᱮᱢ ᱠᱟᱫᱮᱭᱟ᱾ ᱢᱮᱱᱠᱷᱟᱱ ᱱᱚᱣᱟ ᱫᱚ ᱠᱩᱠᱢᱩ ᱠᱟᱛᱷᱟ ᱠᱟᱱᱟ᱾ ᱱᱚᱝᱠᱟ ᱜᱮ ᱠᱩᱠᱢᱩ ᱠᱟᱛᱷᱟ ᱛᱤᱨᱮ ᱥᱟᱹᱨᱤᱜᱼᱟ, ᱛᱤᱨᱮ ᱠᱷᱟᱹᱞᱤᱜᱼᱟ, ᱚᱱᱟ ᱠᱟᱛᱷᱟ ᱫᱚ ᱵᱟᱝᱟ᱾ ᱢᱮᱱᱠᱷᱟᱱ ᱛᱮᱦᱮᱧ ᱤᱧᱟᱹᱜ ᱚᱱᱩᱢᱟᱱ, ᱫᱟᱨᱮ ᱪᱚᱴ ᱠᱷᱚᱱ ᱡᱩᱫᱤ ᱠᱟᱠᱲᱟ ᱯᱷᱚᱜ ᱢᱮᱱᱛᱮ ᱧᱩᱨᱩᱜᱼᱟᱭ, ᱮᱱᱠᱷᱟᱱ ᱤᱱᱟᱹ ᱦᱤᱞᱳᱜ ᱤᱧ ᱢᱮᱱᱟ, ᱛᱮᱦᱮᱧ ᱫᱚ ᱫᱟᱜ ᱮ ᱧᱩᱨᱟ᱾ ᱢᱮᱱᱠᱷᱟᱱ ᱟᱹᱰᱤ ᱚᱠᱟ ᱚᱠᱛᱚ ᱪᱚᱝ ᱱᱚᱝᱠᱟ ᱠᱟᱠᱲᱟ ᱠᱚ ᱧᱩᱨᱩᱜᱼᱟ, ᱢᱮᱱᱠᱷᱟᱱ ᱤᱱᱟᱹ ᱦᱤᱞᱳᱜ ᱫᱟᱜ ᱵᱟᱭ ᱧᱩᱨᱟ᱾ ᱛᱮᱦᱮᱧ ᱰᱟᱹᱝᱨᱤ ᱠᱚᱠᱚ ᱟᱸᱜᱚᱜᱼᱟ, ᱚᱱᱠᱟᱜ ᱟᱠᱚ, ᱞᱟᱹᱭᱟᱠᱚ, ᱮᱱᱠᱷᱟᱱ ᱢᱮᱱᱟᱠᱚ ᱛᱮᱦᱮᱧ ᱫᱚ ᱫᱟᱜ ᱮ ᱧᱩᱨᱟ᱾ ᱛᱚᱵᱮ ᱰᱟᱹᱝᱨᱤ ᱠᱚ ᱟᱯᱮ ᱦᱚᱨᱦᱚ ᱠᱟᱠᱚ ᱯᱮ, ᱚᱠᱟ ᱥᱮᱫ ᱪᱚᱠᱚ ᱪᱟᱦᱟᱵ ᱜᱚᱫ ᱜᱮᱭᱟ, ᱟᱸᱜᱚᱜ ᱟᱠᱚ᱾ ᱡᱟᱦᱟᱸ ᱫᱚ ᱡᱟᱹᱯᱤᱫ ᱥᱟᱱᱟ ᱞᱮᱠᱟ, ᱟᱵᱚ ᱡᱟᱦᱟᱸ ᱞᱮᱠᱟ ᱵᱚ ᱡᱟᱹᱯᱤᱫ ᱥᱟᱱᱟ ᱵᱚᱱᱟ, ᱚᱱᱠᱟᱜ ᱟᱠᱚ᱾ ᱢᱮᱱᱠᱷᱟᱱ ᱤᱱᱟᱹ ᱚᱠᱛᱚ ᱦᱚᱸ ᱫᱟᱜ ᱵᱟᱭ ᱧᱩᱨᱟ᱾ ᱢᱮᱱᱠᱷᱟᱱ ᱡᱚᱛᱚ ᱫᱤᱱ ᱥᱚᱢᱟᱱ ᱵᱟᱹᱱᱩᱜ ᱟᱠᱟᱫᱼᱟ᱾ ᱟᱫᱚ ᱱᱚᱣᱟ, ᱚᱱᱟᱜᱤᱧ ᱢᱮᱱᱟ, ᱡᱟᱦᱟᱸ ᱛᱤᱱᱟᱹᱜ ᱵᱚᱸᱜᱟ ᱵᱩᱨᱩ ᱫᱩᱢᱠᱟ ᱨᱮ ᱢᱚᱬᱮ ᱢᱚᱬᱮ ᱴᱷᱟᱶ ᱨᱮᱠᱚ ᱚᱯᱮᱞᱚᱜ ᱠᱟᱱ, ᱪᱮ ᱤᱧᱟᱹᱜ ᱚᱲᱟᱜ ᱨᱮ ᱚᱯᱮᱞ ᱞᱮᱱ, ᱚᱱᱟ ᱠᱚᱫᱚ ᱡᱚᱛᱚ ᱥᱚᱢᱟᱱ ᱵᱟᱨᱟᱵᱟᱨᱤ ᱠᱟᱛᱷᱟ ᱠᱟᱱᱟ᱾ ᱛᱚᱵᱮ ᱡᱟᱦᱟᱸ ᱛᱤᱱᱟᱹᱜ ᱜᱮ ᱵᱚᱸᱜᱟ ᱵᱩᱨᱩ, ᱱᱚᱝᱠᱟᱱ ᱵᱚᱸᱜᱟ ᱵᱩᱨᱩ ᱯᱮ ᱥᱮᱵᱟᱭᱮᱫ ᱠᱚ ᱛᱟᱵᱚᱱᱟ, ᱛᱚᱵᱮ ᱟᱯᱮ ᱫᱚ ᱟᱯᱮ ᱛᱮᱜᱮ ᱯᱮ ᱟᱫᱚᱜ ᱠᱟᱱᱟ, ᱟᱯᱮ ᱟᱯᱮ ᱛᱮᱜᱮ ᱯᱮ ᱵᱤᱱᱟᱜ ᱠᱟᱱᱟ᱾ ᱛᱚᱵᱮ ᱟᱯᱮ ᱩᱭᱦᱟᱹᱨ ᱯᱮ, ᱟᱯᱮ ᱚᱠᱟ ᱨᱮᱯᱮ ᱡᱟᱱᱟᱢ ᱞᱮᱱᱟ ᱟᱨ ᱚᱠᱟ ᱦᱚᱨ ᱛᱮᱯᱮ ᱪᱟᱞᱟᱜ ᱠᱟᱱᱟ, ᱱᱟᱥᱮᱱᱟᱜ ᱩᱭᱦᱟᱹᱨ ᱯᱮ᱾ ᱛᱮᱦᱮᱧ ᱵᱚᱸᱜᱟ ᱵᱩᱨᱩ ᱫᱚ ᱡᱚᱛᱚ ᱜᱮᱠᱚ ᱥᱚᱢᱟᱱᱟ, ᱡᱚᱛᱚ ᱜᱮᱠᱚ ᱴᱷᱤᱠᱟ, ᱢᱮᱱᱠᱷᱟᱱ ᱛᱮᱦᱮᱧ ᱱᱤᱡᱮᱨᱮᱱ ᱵᱚᱸᱜᱟ ᱵᱩᱨᱩ ᱫᱮᱭᱟ ᱠᱟᱛᱮ, ᱵᱟᱹᱜᱤ ᱠᱟᱛᱮ ᱮᱴᱟᱜ ᱵᱚᱸᱜᱟ ᱵᱩᱨᱩᱢ ᱫᱮᱵᱟ ᱥᱮᱵᱟ ᱠᱚᱣᱟ, ᱢᱮᱱᱠᱷᱟᱱ ᱟᱢ ᱡᱩᱫᱤ ᱮᱴᱟᱜ ᱵᱚᱸᱜᱟ ᱵᱩᱨᱩᱢ ᱥᱮᱵᱟᱭ ᱠᱟᱱᱟ, ᱮᱱᱠᱷᱟᱱ ᱟᱢ ᱜᱮ ᱱᱤᱦᱟᱹᱛᱮᱢ ᱮᱴᱟᱜᱚᱜ ᱠᱟᱱᱟ, ᱟᱢ ᱜᱮᱢ ᱵᱷᱤᱱᱟᱹᱜ ᱠᱟᱱᱟ᱾ ᱟᱨ ᱱᱚᱣᱟ ᱫᱚ ᱯᱩᱥᱴᱟᱹᱣ ᱥᱟᱺᱦᱤᱡ ᱵᱟᱰᱟᱭ ᱫᱚᱨᱠᱟᱨ ᱠᱟᱱᱟ᱾ ᱡᱟᱦᱟᱱᱟᱜ ᱜᱮ ᱱᱤᱡᱮᱨᱟᱜ ᱚᱲᱟᱜ ᱨᱮᱱᱟᱜ ᱵᱟᱝ ᱪᱤᱱᱛᱟᱹ ᱠᱟᱛᱮ ᱮᱴᱟᱜ ᱨᱮᱢ ᱪᱤᱱᱛᱟᱹᱭᱟ ᱰᱷᱮᱨ ᱛᱮ, ᱮᱱᱠᱷᱟᱱ ᱟᱢ ᱫᱚᱢ ᱮᱴᱟᱜ ᱤᱫᱤᱜ ᱜᱮᱭᱟ᱾ ᱢᱮᱱᱠᱷᱟᱱ ᱱᱤᱡᱮᱨᱟᱜ, ᱱᱤᱡᱮᱨ ᱥᱟᱶᱛᱟ ᱨᱮᱱᱟᱜ, ᱢᱤᱫᱴᱟᱝ ᱥᱚᱢᱟᱡᱽ ᱨᱮᱱᱟᱜ, ᱱᱤᱡᱮᱨᱟᱜ ᱫᱷᱚᱨᱚᱢ ᱨᱮᱱᱟᱜ, ᱱᱤᱡᱮᱨᱟᱜ ᱡᱟᱹᱛᱤ ᱨᱮᱱᱟᱜ ᱡᱩᱫᱤ ᱟᱢᱮᱢ ᱪᱚᱨᱪᱟᱭᱟ, ᱯᱷᱟᱨᱪᱟᱭᱟᱢ, ᱮᱱᱠᱷᱟᱱ ᱱᱤᱡᱮᱨᱟᱜ ᱜᱮ ᱱᱤᱨᱟᱹᱲ, ᱱᱤᱡᱮᱨᱟᱜ ᱜᱮ ᱥᱟᱯᱷᱟ ᱛᱟᱦᱮᱱᱟ᱾ ᱡᱩᱫᱤ ᱮᱴᱟᱜ ᱦᱚᱲᱟᱜ ᱜᱮ ᱛᱩᱞᱟᱹ ᱯᱟᱹᱭᱞᱟᱹᱭᱟ, ᱮᱱᱠᱷᱟᱱ ᱟᱢ ᱫᱚᱢ ᱮᱴᱟᱜᱚᱜ ᱜᱮᱭᱟ, ᱮᱴᱟᱜ ᱥᱟᱹᱨᱤᱜ ᱜᱮᱭᱟᱢ, ᱟᱫᱚᱜ ᱜᱮᱭᱟᱢ, ᱪᱷᱤᱢ ᱪᱷᱤᱛᱤᱨᱚᱜ ᱜᱮᱭᱟᱢ᱾ ᱛᱟᱭᱚᱢ ᱫᱚᱢ ᱢᱮᱱᱟ, ᱵᱟ ᱢᱟᱹᱡᱷᱤ ᱯᱟᱨᱜᱟᱱᱟ ᱠᱚᱜᱮ ᱠᱚ ᱜᱟᱹᱞᱛᱤᱭᱟ, ᱵᱟᱹᱲᱤᱡᱼᱟ᱾ ᱢᱮᱱᱠᱷᱟᱱ ᱱᱚᱣᱟ ᱠᱚᱨᱮ ᱫᱚ ᱵᱟᱹᱲᱤᱡ ᱫᱚ ᱱᱤᱡᱮᱨᱟᱜ ᱜᱮ᱾ ᱡᱟᱦᱟᱸ ᱟᱢ ᱱᱤᱡᱮᱛᱮ ᱟᱢᱮᱢ ᱥᱟᱦᱟᱜ ᱠᱟᱱᱟ, ᱱᱤᱡᱮᱛᱮ ᱟᱢᱮᱢ ᱮᱴᱟᱜᱚᱜ ᱠᱟᱱᱟ, ᱱᱤᱡᱮᱨᱟᱜ ᱜᱟᱹᱞᱛᱤ ᱜᱮ᱾ ᱛᱚᱵᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱚᱯᱮᱞᱚᱜ ᱠᱟᱱ, ᱟᱯᱮ ᱯᱮ ᱧᱮᱞ ᱟᱠᱟᱫ ᱜᱮ ᱛᱟᱵᱚᱱᱟ, ᱥᱟᱱᱟᱢ ᱠᱚᱜᱮ ᱵᱟᱲᱟᱭ ᱜᱮ ᱛᱟᱵᱚᱱᱟ ᱡᱮ ᱚᱠᱚᱭ ᱫᱚ ᱴᱟᱹᱞᱤ ᱚᱲᱟᱜ ᱨᱮ ᱚᱱᱟ ᱪᱚᱴ ᱨᱮ ᱥᱚᱡᱷᱮ ᱜᱮᱠᱚ ᱛᱤᱸᱜᱩ ᱠᱟᱱᱟ, ᱚᱱᱟ ᱞᱟᱛᱟᱨ ᱨᱮ ᱴᱟᱹᱞᱤ ᱟᱨᱦᱚᱸ ᱮᱠᱥᱴᱨᱟ ᱢᱤᱫᱴᱟᱝ ᱛᱟᱦᱮᱱ ᱠᱟᱱᱟ, ᱪᱮᱫ ᱩᱱᱤ ᱢᱟᱨᱤᱭᱟᱢ ᱜᱚᱜᱚ ᱜᱮ ᱟᱨ ᱢᱤᱫᱴᱟᱝ ᱞᱟᱛᱟᱨ ᱨᱮᱫᱚ ᱮᱢ ᱠᱟᱜ ᱠᱟᱱᱟ᱾ ᱡᱟᱦᱟᱸ ᱞᱮᱠᱟ ᱵᱩᱥᱩᱵ ᱚᱲᱟᱜ ᱨᱮᱫᱚ ᱟᱭᱳ ᱴᱮᱯᱟᱨ ᱴᱮᱯᱟᱨ, ᱡᱟᱦᱟᱸ ᱜᱚᱜᱚ ᱢᱟᱨᱤᱭᱟᱢ ᱪᱮ ᱜᱚᱜᱚ ᱟᱭᱳ, ᱟᱭᱳ ᱢᱟᱨᱤᱭᱟᱢ ᱚᱯᱮᱞᱚᱜ ᱠᱟᱱᱟᱭ, ᱡᱟᱦᱟᱸ ᱫᱚ ᱚᱯᱮᱞᱚᱜ ᱠᱟᱱᱟ ᱡᱟᱦᱟᱸ ᱨᱮ, ᱚᱱᱟ ᱞᱟᱛᱟᱨ ᱨᱮᱜᱮ ᱟᱨᱦᱚᱸ ᱜᱚᱜᱚ ᱢᱟᱨᱤᱭᱟᱢ ᱵᱟᱠᱷᱨᱟ ᱯᱤᱸᱰᱟᱹ ᱛᱟᱦᱮᱱ ᱠᱟᱱᱟ᱾ ᱢᱮᱱᱠᱷᱟᱱ ᱚᱱᱟ ᱯᱤᱸᱰᱟᱹ ᱨᱮ ᱵᱟᱝ ᱥᱮᱴᱮᱨ ᱫᱟᱲᱮᱭᱟᱜ ᱠᱟᱱᱟ, ᱪᱮᱛᱟᱱ ᱥᱟᱹᱲᱤᱢ ᱨᱮᱜᱮ ᱞᱟᱰᱮᱭᱟ ᱫᱷᱟᱨᱟ ᱛᱟᱦᱮᱸ ᱠᱚᱜ ᱠᱟᱱᱟ᱾ ᱪᱮᱫ ᱮᱱᱠᱷᱟᱱ ᱟᱯᱮ ᱪᱮᱫ ᱯᱮ ᱩᱭᱦᱟᱹᱨ ᱛᱟᱵᱚᱱᱟ? ᱜᱚᱜᱚ ᱢᱟᱨᱤᱭᱟᱢ ᱪᱮᱫ ᱪᱚᱴ ᱠᱷᱚᱱ ᱟᱬᱜᱚ ᱟᱬᱜᱚ ᱛᱮ ᱩᱱᱤ ᱫᱚ ᱥᱟᱹᱲᱤᱢ ᱨᱮᱜᱮ ᱴᱟᱨᱦᱟᱣ ᱮᱱᱟᱭ, ᱞᱟᱛᱟᱨ ᱪᱮ ᱚᱱᱟ ᱯᱤᱸᱰᱟᱹ ᱨᱮ ᱟᱬᱜᱚ ᱞᱟᱹᱜᱤᱫ ᱫᱟᱲᱮ ᱛᱟᱭ ᱪᱟᱵᱟᱭᱮᱱ ᱛᱟᱭᱟ? ᱪᱮ ᱮᱸᱰᱮ ᱜᱮ ᱛᱟᱦᱮᱸ ᱨᱮᱱᱟᱜ ᱟᱡᱟᱜ ᱩᱭᱦᱟᱹᱨ? ᱛᱚᱵᱮ ᱜᱚᱜᱚ ᱢᱚᱨᱤᱭᱚᱢ ᱡᱟᱦᱟᱸ ᱨᱮ ᱛᱤᱨᱯᱚᱞ ᱛᱟᱦᱮᱸ ᱠᱚᱜ ᱠᱟᱱᱟ, ᱵᱩᱥᱩᱵ ᱚᱲᱟᱜ ᱛᱟᱦᱮᱸ ᱠᱚᱜ ᱠᱟᱱᱟ, ᱟᱨ ᱚᱸᱰᱮ ᱢᱤᱫᱴᱟᱝ ᱴᱮᱸᱰᱟᱨ ᱠᱟᱛᱮ ᱛᱟᱦᱮᱸ ᱠᱚᱜ ᱠᱟᱱᱟ, ᱛᱚᱵᱮ ᱟᱯᱮ ᱩᱭᱦᱟᱹᱨ ᱯᱮ, ᱡᱩᱫᱤ ᱜᱚᱜᱚ ᱢᱚᱨᱤᱭᱚᱢ ᱚᱲᱟᱜ ᱵᱷᱤᱛᱤᱨ ᱠᱷᱚᱱ ᱡᱩᱫᱤ ᱚᱰᱚᱠ ᱠᱚᱜᱼᱟ, ᱪᱮᱛᱟᱱ ᱥᱮᱫ ᱨᱮ ᱨᱟᱠᱟᱵᱼᱟ, ᱮᱱᱠᱷᱟᱱ ᱯᱞᱟᱥᱴᱤᱠ ᱚᱠᱟ ᱞᱮᱠᱟ ᱛᱟᱦᱮᱸ ᱠᱚᱜᱼᱟ? ᱢᱤᱫᱴᱟᱝ ᱯᱞᱟᱥᱴᱤᱠ, ᱛᱮᱦᱮᱧ ᱥᱟᱫᱷᱟᱨᱚᱱ ᱱᱚᱰᱮ ᱥᱟᱠᱟᱢᱤᱧ ᱥᱟᱵᱮᱫ ᱛᱟᱢᱟ, ᱢᱤᱫᱴᱟᱝ ᱥᱟᱠᱟᱢ ᱡᱩᱫᱤ ᱱᱚᱝᱠᱟᱧ ᱦᱚᱴᱚᱨ ᱨᱟᱠᱟᱵᱟ, ᱮᱱᱠᱷᱟᱱ ᱚᱠᱟ ᱞᱮᱠᱟ ᱯᱞᱟᱥᱴᱤᱠ? ᱱᱚᱜᱼᱚ ᱱᱚᱝᱠᱟ ᱠᱚᱜᱼᱟ ᱯᱞᱟᱥᱴᱤᱠ᱾ ᱮᱱᱠᱷᱟᱱ ᱜᱚᱜᱚ ᱢᱚᱨᱤᱭᱚᱢ ᱫᱚ ᱟᱯᱮ ᱪᱮᱫ ᱯᱮ ᱩᱭᱦᱟᱹᱨᱟ? ᱞᱟᱛᱟᱨ ᱥᱮᱫ ᱠᱷᱚᱱ ᱚᱱᱟ ᱩᱫ ᱞᱮᱠᱟ, ᱡᱟᱦᱟᱱᱟᱜ ᱩᱫ ᱠᱚᱯᱮ ᱧᱮᱞ ᱟᱠᱟᱫ ᱜᱮ ᱛᱟᱵᱚᱱᱟ ᱯᱟᱞᱮᱱ ᱡᱚᱛᱚ ᱠᱚᱜᱮ ᱱᱟᱦᱟᱜ, ᱩᱵ ᱠᱚ ᱪᱮᱫ ᱞᱮᱠᱟ ᱱᱚᱝᱠᱟ ᱚᱰᱚᱠ ᱞᱮᱱᱠᱷᱟᱱ ᱫᱚ, ᱦᱟᱱᱛᱮ ᱨᱟᱠᱟᱵ ᱞᱮᱱᱠᱷᱟᱱ ᱫᱚ ᱱᱚᱜᱼᱚ ᱱᱚᱝᱠᱟ, ᱱᱚᱜᱼᱚ ᱱᱚᱝᱠᱟ ᱯᱞᱟᱥᱴᱤᱠ ᱱᱚᱜᱼᱚ ᱱᱚᱝᱠᱟ ᱟᱠᱟᱱᱟ᱾ ᱮᱱᱠᱷᱟᱱ ᱟᱯᱮ ᱩᱭᱦᱟᱹᱨ ᱯᱮ, ᱞᱟᱛᱟᱨ ᱥᱮᱫ ᱠᱷᱚᱱᱟᱜ ᱚᱯᱮᱞ ᱟᱠᱟᱱᱟ, ᱨᱟᱠᱟᱵ ᱟᱠᱟᱱᱟ, ᱪᱮ ᱪᱮᱛᱟᱱ ᱥᱮᱫ ᱠᱷᱚᱱᱟᱜ ᱟᱬᱜᱚ ᱟᱠᱟᱱᱟ? ᱡᱩᱫᱤ ᱪᱮᱛᱟᱱ ᱥᱮᱫ ᱠᱷᱚᱱ ᱡᱩᱫᱤ ᱟᱬᱜᱚᱱᱟᱭ, ᱜᱚᱜᱚ ᱢᱚᱨᱤᱭᱚᱢᱮ ᱟᱬᱜᱚᱱᱟ ᱪᱮᱛᱟᱱ ᱥᱮᱫ ᱠᱷᱚᱱ, ᱥᱚᱨᱤ, ᱵᱟᱭ ᱜᱟᱱ ᱞᱮᱱᱟ, ᱜᱚᱜᱚ ᱢᱚᱨᱤᱭᱚᱢ ᱱᱚᱜᱼᱚᱭ ᱛᱟᱨᱟ, ᱡᱩᱫᱤ ᱱᱚᱛᱮ ᱠᱷᱟᱱ ᱫᱚ ᱱᱚᱜᱼᱚ ᱱᱚᱝᱠᱟ, ᱱᱚᱜᱼᱚᱭ ᱧᱮᱞᱮᱫ ᱜᱮᱭᱟ ᱛᱟᱵᱚᱱ, ᱱᱚᱜᱼᱚ ᱱᱚᱝᱠᱟ, ᱱᱚᱜᱼᱚᱭ ᱜᱚᱜᱚ ᱢᱚᱨᱤᱭᱚᱢ ᱱᱚᱜᱼᱚ ᱱᱚᱝᱠᱟ᱾ ᱜᱚᱜᱚ ᱢᱚᱨᱤᱭᱚᱢ ᱞᱟᱛᱟᱨ ᱠᱷᱚᱱᱮ ᱚᱯᱮᱞ ᱞᱮᱱᱟ, ᱮᱱᱠᱷᱟᱱ ᱱᱚᱜᱼᱚ ᱱᱚᱝᱠᱟ ᱯᱞᱟᱥᱴᱤᱠ ᱱᱚᱜᱼᱚᱭ ᱛᱟᱨᱟ ᱯᱮ ᱧᱮᱞᱮᱫ ᱜᱮᱭᱟ, ᱱᱚᱜᱼᱚ ᱱᱚᱝᱠᱟ᱾ ᱡᱟᱦᱟᱸ ᱨᱮ ᱵᱩᱥᱩᱵ ᱨᱮ ᱢᱤᱫᱴᱟᱝ ᱯᱞᱟᱥᱴᱤᱠ ᱠᱚ ᱮᱢ ᱟᱠᱟᱫ, ᱛᱤᱨᱯᱚᱞ ᱠᱚ ᱮᱢ ᱟᱠᱟᱫ, ᱮᱱᱠᱷᱟᱱ ᱱᱚᱜᱼᱚ ᱱᱚᱝᱠᱟ ᱟᱠᱟᱱᱟ᱾ ᱮᱱᱠᱷᱟᱱ ᱟᱯᱮ ᱴᱷᱤᱠᱟᱹ ᱠᱟᱜ ᱯᱮ᱾ ᱟᱨ ᱜᱚᱜᱚ ᱢᱚᱨᱤᱭᱚᱢ ᱡᱩᱫᱤ ᱪᱮᱛᱟᱱ ᱥᱮᱫ ᱠᱷᱚᱱᱮ ᱟᱬᱜᱚ ᱠᱚᱜᱼᱟ, ᱪᱮᱛᱟᱱ ᱥᱮᱫ ᱠᱷᱚᱱᱮ ᱟᱬᱜᱚ ᱠᱚᱜᱼᱟ, ᱱᱚᱜᱼᱚ ᱱᱚᱝᱠᱟ ᱪᱮᱛᱟᱱ ᱥᱮᱫ ᱠᱷᱚᱱ ᱟᱬᱜᱚ ᱠᱚᱜᱼᱟ, ᱮᱱᱠᱷᱟᱱ ᱯᱞᱟᱥᱴᱤᱠ ᱫᱚ ᱚᱴᱳᱢᱮᱴᱤᱠ ᱵᱷᱤᱛᱤᱨ ᱥᱮᱫ ᱵᱚᱞᱚ ᱠᱚᱜᱼᱟ ᱯᱞᱟᱥᱴᱤᱠ ᱫᱚ᱾ ᱮᱱᱠᱷᱟᱱ ᱜᱚᱜᱚ ᱢᱚᱨᱤᱭᱚᱢ ᱫᱚ ᱟᱯᱮ ᱴᱷᱤᱠᱟᱹ ᱠᱟᱜ ᱯᱮ, ᱩᱱᱤ ᱫᱚ ᱞᱟᱛᱟᱨ ᱥᱮᱫ ᱠᱷᱚᱱ ᱠᱚ ᱴᱷᱮᱞᱟᱣ ᱨᱟᱠᱟᱵ ᱟᱠᱟᱫᱮᱭᱟ᱾ ᱡᱟᱦᱟᱸ ᱪᱤᱛᱟᱹᱨ ᱱᱚᱜᱼᱚᱭ ᱯᱮ ᱧᱮᱞ ᱠᱮᱫ ᱛᱟᱵᱚᱱᱟ, ᱱᱚᱣᱟ ᱨᱮᱫᱚ ᱡᱟᱦᱟᱸ ᱞᱮᱠᱟ ᱯᱞᱟᱥᱴᱤᱠ ᱪᱮᱛᱟᱱ ᱛᱟᱨᱟ ᱟᱠᱟᱱᱟ, ᱜᱚᱜᱚ ᱢᱚᱨᱤᱭᱚᱢ ᱞᱟᱛᱟᱨ ᱥᱮᱫ ᱠᱷᱚᱱᱮ ᱚᱯᱮᱞ ᱟᱠᱟᱱᱟ, ᱢᱟᱱᱮ ᱨᱟᱠᱟᱵ ᱟᱠᱟᱱᱟ, ᱢᱟᱱᱮ ᱯᱞᱟᱥᱴᱤᱠ ᱦᱚᱸ ᱪᱮᱛᱟᱱ ᱥᱮᱫ ᱨᱟᱠᱟᱵ ᱛᱟᱨᱟ ᱟᱠᱟᱱᱟ᱾ ᱡᱩᱫᱤ ᱱᱚᱣᱟ ᱨᱮᱜᱮ ᱜᱚᱜᱚ ᱢᱚᱨᱤᱭᱚᱢ ᱪᱮᱛᱟᱱ ᱥᱮᱫ ᱠᱷᱚᱱᱮ ᱚᱯᱮᱞ ᱠᱚᱜᱼᱟ, ᱮᱱᱠᱷᱟᱱ ᱞᱟᱛᱟᱨ ᱥᱮᱫ ᱵᱷᱩᱥ ᱢᱮᱱᱛᱮ ᱛᱟᱵ ᱠᱚᱜᱼᱟ, ᱞᱟᱛᱟᱨ ᱥᱮᱫ ᱧᱩᱨ ᱠᱚᱜᱼᱟ᱾ ᱢᱮᱱᱠᱷᱟᱱ ᱚᱱᱟ ᱵᱷᱩᱜᱟᱹᱜ ᱨᱮ ᱪᱮᱫᱟᱜ, ᱵᱮᱥ ᱫᱷᱟᱨᱟ ᱡᱟᱭᱜᱟ ᱨᱮ ᱪᱮᱫᱟᱜ ᱵᱟᱭ ᱚᱯᱮᱞ ᱞᱮᱱᱟ? ᱱᱚᱝᱠᱟ ᱜᱮ ᱴᱟᱹᱞᱤ ᱨᱮ, ᱱᱚᱜᱼᱚᱭ ᱯᱮ ᱧᱮᱞ ᱜᱮ ᱛᱟᱵᱚᱱᱟ, ᱴᱟᱹᱞᱤ ᱨᱮ, ᱴᱟᱹᱞᱤ ᱚᱲᱟᱜ ᱨᱮ ᱪᱮᱛᱟᱱ ᱨᱮ ᱜᱚᱜᱚ ᱢᱚᱨᱤᱭᱚᱢ ᱥᱚᱡᱷᱮ ᱛᱮ ᱛᱤᱸᱜᱩ ᱟᱠᱟᱱᱟ, ᱢᱮᱱᱠᱷᱟᱱ ᱱᱚᱣᱟ ᱥᱩᱨ ᱨᱮ ᱟᱨᱦᱚᱸ ᱞᱟᱛᱟᱨ ᱨᱮ ᱢᱤᱫᱴᱟᱝ ᱮᱠᱥᱴᱨᱟ ᱴᱟᱹᱞᱤ ᱢᱮᱱᱟᱜ ᱟᱠᱟᱫᱼᱟ, ᱡᱟᱦᱟᱸ ᱫᱚ ᱴᱟᱨᱦᱟᱣ ᱟᱠᱟᱱᱟ, ᱥᱚᱡᱷᱮ ᱛᱮ ᱛᱤᱸᱜᱩ ᱟᱠᱟᱱᱟ᱾ ᱪᱮᱫ ᱜᱚᱜᱚ ᱢᱚᱨᱤᱭᱚᱢ ᱫᱚ ᱱᱚᱰᱮ ᱪᱮᱫ ᱞᱮᱠᱟᱨᱮ ᱜᱚᱜᱚ ᱢᱚᱨᱤᱭᱚᱢ ᱟᱡ ᱛᱤᱸᱜᱩ ᱵᱟᱠᱷᱨᱟ ᱢᱤᱫᱴᱟᱝ ᱮᱠᱥᱴᱨᱟ ᱴᱟᱹᱞᱤ ᱧᱟᱢ ᱠᱮᱫ ᱛᱮ ᱱᱚᱰᱮ ᱛᱤᱸᱜᱩ ᱟᱠᱟᱱᱟ? ᱚᱱᱠᱟ ᱜᱮ ᱵᱩᱥᱩᱵ ᱚᱲᱟᱜ ᱨᱮ ᱡᱟᱦᱟᱸ ᱞᱮᱠᱟ ᱟᱬᱜᱚᱱ ᱠᱟᱱ ᱛᱟᱦᱮᱸᱫ, ᱟᱬᱜᱚ ᱢᱟ ᱚᱱᱟ ᱯᱤᱸᱰᱟᱹ ᱨᱮᱢᱟ ᱵᱟᱭ ᱫᱟᱲᱮᱭᱟᱜᱼᱟ, ᱢᱮᱱᱠᱷᱟᱱ ᱪᱮᱛᱟᱱ ᱨᱮᱜᱮ ᱛᱟᱦᱮᱱᱟᱭ, ᱪᱮᱛᱟᱱ ᱨᱮᱜᱮ ᱪᱚᱜᱟᱭᱮᱱᱟ, ᱚᱱᱠᱟ ᱞᱟᱲᱮᱭᱟ ᱞᱟᱲᱮᱭᱟ ᱠᱚᱪᱮ ᱠᱚᱪᱮ ᱪᱚᱜᱟᱭᱮᱱᱟᱭ᱾ ᱪᱮᱫᱟᱜ? ᱪᱮᱫ ᱠᱷᱟᱹᱛᱤᱨ? ᱩᱱᱤ ᱦᱚᱸᱛᱚ ᱵᱮᱥ ᱫᱷᱟᱨᱟ ᱡᱟᱭᱜᱟ ᱨᱮ ᱚᱯᱮᱞ ᱠᱚᱜᱼᱟᱭ, ᱟᱨ ᱵᱟᱝᱢᱟ ᱚᱱᱟ ᱯᱤᱸᱰᱟᱹ, ᱚᱱᱟ ᱞᱟᱛᱟᱨ ᱨᱮᱜᱮ ᱛᱟᱦᱮᱸ ᱞᱮᱱᱟ ᱯᱤᱸᱰᱟᱹ, ᱚᱱᱟ ᱯᱤᱸᱰᱟᱹ ᱨᱮ ᱛᱟᱦᱮᱸ ᱠᱚᱜᱼᱟᱭ᱾ ᱛᱚᱵᱮ ᱱᱚᱝᱠᱟ ᱜᱮ ᱟᱹᱰᱤ ᱟᱭᱢᱟ ᱢᱚᱬᱮ ᱜᱚᱴᱟᱝ ᱡᱟᱭᱜᱟ ᱨᱮᱱᱟᱜ ᱡᱟᱭᱜᱟ ᱦᱚᱸ ᱧᱩᱛᱩᱢ ᱦᱚᱸ ᱚᱱᱠᱟ ᱢᱟ ᱵᱟᱹᱧ ᱯᱩᱥᱴᱟᱹᱣ ᱫᱟᱲᱮᱭᱟᱜ ᱠᱟᱱ ᱛᱟᱵᱚᱱᱟ, ᱢᱚᱱᱮ ᱨᱮ ᱩᱭᱦᱟᱹᱨ ᱵᱟᱝ ᱦᱤᱡᱩᱜ ᱠᱟᱱᱟ᱾ ᱟᱨ ᱩᱱᱟᱹᱜ ᱜᱟᱱ ᱟᱹᱛᱩ, ᱱᱟᱣᱟ ᱱᱟᱣᱟ ᱟᱹᱛᱩ ᱵᱟᱹᱧ ᱴᱷᱤᱠᱟᱹ ᱫᱟᱲᱮᱭᱟᱜ ᱠᱟᱱ ᱛᱟᱵᱚᱱᱟ᱾ ᱮᱱᱠᱷᱟᱱ ᱟᱹᱛᱩ ᱵᱟᱹᱧ ᱢᱮᱱᱮᱫ ᱨᱮᱦᱚᱸ, ᱮᱱᱠᱷᱟᱱ ᱟᱯᱮ ᱥᱟᱱᱟᱢ ᱡᱟᱦᱟᱸ ᱛᱤᱱᱟᱹᱜ ᱢᱚᱬᱮ ᱢᱚᱬᱮ ᱡᱟᱭᱜᱟ ᱨᱮ ᱯᱮ ᱧᱮᱞ ᱟᱠᱟᱫ ᱛᱟᱵᱚᱱᱟ, ᱢᱚᱬᱮ ᱢᱚᱬᱮ ᱡᱟᱭᱜᱟ ᱨᱮᱱᱟᱜ, ᱢᱚᱬᱮ ᱢᱚᱬᱮ ᱴᱷᱟᱶ ᱨᱮᱱᱟᱜ ᱜᱚᱜᱚ ᱢᱚᱨᱤᱭᱚᱢ ᱚᱯᱮᱞ ᱨᱮᱱᱟᱜ ᱵᱷᱤᱰᱤᱭᱳ ᱯᱮ ᱧᱮᱞ ᱟᱠᱟᱫ ᱜᱮ ᱛᱟᱵᱚᱱᱟ, ᱟᱨ ᱠᱟᱛᱷᱟ ᱯᱮ ᱟᱸᱡᱚᱢ ᱟᱠᱟᱫ ᱜᱮ ᱛᱟᱵᱚᱱᱟ, ᱚᱠᱟ ᱞᱮᱠᱟ ᱠᱚ ᱞᱟᱹᱭ ᱥᱚᱫᱚᱨ ᱥᱟᱢᱟᱝᱟ᱾ ᱛᱮᱦᱮᱧ ᱦᱩᱰᱤᱧ ᱦᱩᱰᱤᱧ ᱠᱚᱲᱟ ᱜᱤᱫᱽᱨᱟᱹ, ᱦᱩᱰᱤᱧ ᱦᱩᱰᱤᱧ ᱠᱚᱲᱟ ᱜᱤᱫᱽᱨᱟᱹ ᱡᱟᱦᱟᱸ ᱫᱚ ᱜᱚᱜᱚ ᱢᱚᱨᱤᱭᱚᱢ ᱤᱫᱤ ᱠᱟᱛᱮ ᱡᱟᱹᱥᱛᱤ ᱡᱟᱱᱠᱟᱨᱤ ᱵᱟᱹᱱᱩᱜᱼᱟ, ᱵᱟᱲᱟᱭ ᱵᱟᱹᱱᱩᱜᱼᱟ, ᱱᱚᱣᱟ ᱥᱮᱵᱟ ᱫᱮᱵᱟ ᱟᱠᱚᱣᱟᱜ ᱢᱚᱱᱮ ᱨᱮ ᱩᱭᱦᱟᱹᱨ ᱵᱤᱪᱟᱹᱨ ᱵᱟᱹᱱᱩᱜ ᱟᱠᱟᱫ ᱛᱟᱠᱚᱣᱟ᱾ ᱢᱮᱱᱠᱷᱟᱱ ᱟᱠᱚ ᱠᱷᱚᱱ ᱢᱟᱨᱟᱝ ᱢᱟᱨᱟᱝ ᱠᱚ ᱡᱟᱦᱟᱸ ᱛᱤᱱᱟᱹᱜ ᱠᱚ ᱜᱚᱜᱚ ᱢᱚᱨᱤᱭᱚᱢ ᱠᱚ ᱥᱮᱵᱟᱭᱮᱫ ᱠᱚᱣᱟ ᱪᱮ ᱡᱤᱥᱩ ᱢᱟᱹᱥᱤ ᱠᱚ ᱥᱮᱵᱟᱭᱮᱫ ᱠᱚᱣᱟ, ᱩᱱᱠᱩ ᱢᱟᱨᱟᱝ ᱢᱟᱨᱟᱝ ᱯᱚᱱᱰᱤᱛ ᱢᱮᱱᱟᱜ ᱟᱠᱟᱫ ᱠᱚᱣᱟ, ᱚᱱᱟ ᱨᱮ ᱜᱩᱨᱩ ᱜᱚᱢᱠᱮ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱚᱲᱟᱜ ᱨᱮᱢᱟ ᱱᱚᱝᱠᱟ ᱵᱟᱝ ᱠᱚ ᱚᱯᱮᱞᱚᱜ ᱠᱟᱱᱟ, ᱡᱟᱦᱟᱸ ᱵᱷᱤᱰᱤᱭᱳ ᱵᱟᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱩᱱᱠᱩ ᱠᱟᱹᱴᱤᱡ ᱠᱟᱹᱴᱤᱡ ᱠᱚᱲᱟ ᱜᱤᱫᱽᱨᱟᱹ ᱚᱲᱟᱜ ᱨᱮ ᱵᱟᱠᱷᱳᱞ ᱨᱮ ᱪᱤᱠᱟᱹ ᱛᱮᱠᱚ ᱚᱯᱮᱞᱚᱜ ᱠᱟᱱᱟ? ᱟᱯᱮ ᱥᱟᱱᱟᱢ ᱠᱚ ᱩᱭᱦᱟᱹᱨᱚᱜ ᱫᱚᱨᱠᱟᱨ ᱟᱨ ᱵᱟᱲᱟᱭᱚᱜ ᱫᱚᱨᱠᱟᱨ ᱟᱨ ᱵᱤᱪᱟᱹᱨᱚᱜ ᱫᱚᱨᱠᱟᱨ᱾ ᱛᱚᱵᱮ ᱱᱚᱣᱟ ᱠᱚᱫᱚ ᱮᱲᱮ ᱠᱟᱛᱷᱟ ᱠᱟᱱᱟ᱾ ᱱᱩᱠᱩ ᱠᱚᱲᱟ ᱜᱤᱫᱽᱨᱟᱹ ᱜᱚᱜᱚ ᱢᱚᱨᱤᱭᱚᱢ ᱤᱫᱤ ᱠᱟᱛᱮ ᱡᱟᱱᱠᱟᱨᱤ ᱵᱟᱹᱱᱩᱜᱼᱟ, ᱚᱱᱟ ᱠᱚ ᱡᱟᱦᱟᱸ ᱛᱤᱱᱟᱹᱜ ᱟᱯᱮ ᱡᱟᱱᱠᱟᱨᱤ ᱛᱟᱵᱚᱱ ᱢᱮᱱᱟᱜᱼᱟ, ᱩᱱᱠᱩ ᱠᱩᱞᱤ ᱨᱮᱱᱟᱜ ᱟᱯᱮ ᱨᱤᱠᱟᱹᱭ ᱯᱮ ᱥᱮ, ᱪᱮᱥᱴᱟᱭ ᱯᱮ ᱥᱮ᱾ ᱩᱱᱠᱩ ᱪᱮᱫ ᱛᱮᱫ ᱦᱚᱸ ᱵᱟᱠᱚ ᱞᱟᱹᱭ ᱫᱟᱲᱮᱭᱟᱜᱼᱟ᱾ ᱟᱠᱚ ᱠᱚ ᱢᱮᱱᱮᱫᱼᱟ, "ᱵᱟᱝᱟ, ᱤᱱᱟᱹ ᱦᱤᱞᱳᱜ ᱱᱚᱝᱠᱟ ᱱᱚᱝᱠᱟ ᱠᱩᱠᱢᱩ ᱛᱮ ᱦᱮᱡ ᱞᱮᱱᱟᱭ, ᱞᱟᱹᱭ ᱟᱹᱫᱤᱧᱟᱭ, ᱱᱚᱝᱠᱟ ᱱᱚᱝᱠᱟ ᱢᱩᱨᱛᱤ ᱚᱰᱚᱠ ᱮᱱᱟ, ᱦᱟᱸᱰᱮ ᱧᱮᱧᱟᱢ ᱠᱮᱫᱮᱭᱟ, ᱟᱨ ᱡᱩᱞ ᱮᱱᱟ, ᱢᱟᱨᱥᱟᱞ ᱮᱱᱟ᱾" ᱱᱚᱣᱟ ᱫᱚ ᱢᱤᱫᱴᱟᱝ ᱮᱲᱮ ᱵᱟᱠᱷᱨᱟ ᱛᱮ, ᱱᱚᱣᱟ ᱫᱚ ᱡᱚᱛᱚ ᱠᱷᱟᱹᱞᱤ ᱠᱟᱛᱷᱟ ᱠᱟᱱᱟ᱾ ᱱᱚᱣᱟ ᱫᱚ ᱢᱤᱫᱴᱟᱝ ᱦᱚᱲ ᱯᱟᱹᱛᱭᱟᱹᱣ ᱦᱚᱪᱚ ᱞᱟᱹᱜᱤᱫ ᱢᱤᱫᱴᱟᱝ ᱱᱚᱝᱠᱟ ᱦᱚᱸ ᱛᱟᱦᱮᱱᱟ, ᱡᱟᱦᱟᱸ ᱫᱚ ᱡᱩᱫᱤ ᱤᱱᱟᱹ ᱚᱠᱛᱚ ᱨᱮ ᱦᱚᱲ ᱠᱚ ᱦᱟᱦᱟᱲᱟ ᱦᱚᱪᱚ ᱞᱟᱹᱜᱤᱫ, ᱢᱤᱫᱴᱟᱝ ᱯᱩᱸᱡᱤ ᱯᱟᱹᱴᱤ ᱵᱮᱱᱟᱣ ᱞᱟᱹᱜᱤᱫ, ᱡᱟᱦᱟᱸ ᱫᱚ ᱴᱟᱠᱟ ᱯᱚᱭᱥᱟ ᱟᱨᱡᱟᱣ ᱞᱟᱹᱜᱤᱫ ᱢᱤᱫᱴᱟᱝ ᱛᱟᱹᱨᱤᱠᱟ ᱛᱟᱦᱮᱱᱟ᱾ ᱤᱧ ᱦᱚᱸ ᱡᱩᱫᱤ ᱟᱹᱛᱩ ᱨᱮ ᱡᱩᱫᱤ ᱱᱚᱝᱠᱟ ᱜᱮ ᱦᱟᱦᱟᱲᱟ ᱦᱚᱪᱚ ᱞᱟᱹᱜᱤᱫ, ᱱᱚᱝᱠᱟ ᱜᱮᱧ ᱵᱚᱛᱚᱨ ᱦᱚᱪᱚ ᱠᱚ ᱞᱟᱹᱜᱤᱫ, ᱱᱚᱣᱟ ᱯᱟᱹᱛᱭᱟᱹᱣ ᱦᱚᱪᱚ ᱞᱟᱹᱜᱤᱫ ᱤᱧ ᱦᱚᱸ ᱡᱩᱫᱤᱧ ᱨᱤᱠᱟᱹᱭᱟ ᱥᱮ, ᱟᱞᱮ ᱟᱹᱛᱩ ᱨᱮ ᱡᱚᱛᱚ ᱠᱚ ᱯᱟᱹᱛᱭᱟᱹᱣ ᱩᱛᱟᱹᱨᱚᱜᱼᱟ᱾ ᱤᱧ ᱴᱷᱤᱠ ᱧᱤᱫᱟᱹ 12 ᱵᱟᱡᱟ ᱵᱮᱨᱮᱫ ᱠᱟᱛᱮ ᱴᱟᱴᱠᱟ ᱱᱚᱝᱠᱟ ᱞᱟᱭᱤᱴ ᱞᱮᱠᱟᱧ ᱡᱩᱞ ᱜᱚᱫ ᱠᱟᱜᱼᱟ, ᱡᱟᱦᱟᱸ ᱦᱚᱲ ᱟᱞᱚ ᱠᱚ ᱴᱷᱤᱠᱟᱹᱭ ᱢᱟ, ᱦᱚᱲ ᱡᱚᱛᱚ ᱠᱚ ᱡᱟᱹᱯᱤᱫ ᱠᱟᱜ ᱢᱟ, ᱡᱟᱦᱟᱸ ᱛᱮ ᱵᱟᱨ ᱯᱮ ᱦᱚᱲ ᱠᱚ ᱧᱮᱞᱟ, ᱵᱟᱝ, ᱥᱟᱹᱨᱤ ᱡᱩᱞ ᱞᱮᱱ ᱜᱮᱭᱟ᱾ ᱡᱚᱛᱚ ᱦᱚᱲ ᱢᱟ ᱵᱟᱠᱚ ᱮᱵᱷᱮᱱ ᱠᱚ ᱮᱢ ᱡᱚᱜ ᱢᱟ, ᱥᱟᱹᱨᱤ ᱠᱚ ᱢᱮᱱᱟ ᱡᱩᱞ ᱞᱮᱱ ᱜᱮᱭᱟ, ᱟᱨ ᱱᱚᱣᱟ ᱯᱟᱹᱛᱭᱟᱹᱣ ᱨᱮᱠᱚ ᱛᱟᱦᱮᱱᱟ᱾ ᱥᱮᱛᱟᱜ ᱠᱷᱟᱱ ᱜᱮ ᱡᱚᱦᱟᱨ ᱡᱚᱦᱟᱨ ᱠᱟᱛᱮ ᱠᱚ ᱦᱤᱡᱩᱜᱼᱟ ᱤᱧᱟᱹᱜ ᱚᱲᱟᱜ, ᱤᱧᱟᱹᱜ ᱫᱩᱣᱟᱹᱨ, ᱤᱧᱟᱹᱜ ᱡᱟᱸᱜᱟ ᱯᱷᱮᱰ ᱛᱮ᱾ ᱢᱮᱱᱠᱷᱟᱱ ᱱᱚᱣᱟ ᱮᱲᱮ ᱫᱚ ᱛᱤᱱᱟᱹᱜ ᱫᱤᱱ ᱯᱮ ᱮᱲᱮ ᱠᱚᱣᱟ? ᱟᱯᱮᱭᱟᱜ ᱥᱟᱹᱨᱤ ᱠᱟᱛᱷᱟ ᱥᱚᱫᱚᱨ ᱥᱟᱢᱟᱝ ᱛᱮ ᱦᱤᱡᱩᱜ ᱠᱟᱱᱟ᱾ ᱛᱚᱵᱮ ᱡᱟᱦᱟᱸ ᱛᱤᱱᱟᱹᱜ ᱵᱚᱸᱜᱟ ᱵᱩᱨᱩ ᱯᱮ ᱥᱮᱵᱟᱭᱮᱫ ᱠᱚᱣᱟ, ᱟᱯᱮᱭᱟᱜ ᱚᱱᱛᱚᱨ ᱨᱮ ᱫᱚᱦᱚ ᱠᱟᱛᱮ, ᱡᱚᱦᱟᱨ ᱡᱚᱦᱟᱨ ᱠᱟᱛᱮ ᱟᱯᱮ ᱱᱮᱦᱚᱨ ᱟᱠᱚ ᱯᱮ, ᱡᱚᱛᱚ ᱫᱤᱱ ᱱᱟᱯᱟᱭ ᱨᱮᱜᱮ ᱛᱟᱦᱮᱱ ᱯᱮ᱾ ᱢᱮᱱᱠᱷᱟᱱ ᱱᱟᱯᱟᱭ ᱫᱚ ᱡᱚᱛᱚᱣᱟᱜ ᱵᱚᱸᱜᱟ ᱵᱩᱨᱩ ᱨᱮᱜᱮ, ᱡᱚᱛᱚ ᱵᱚᱸᱜᱟ ᱵᱩᱨᱩ ᱴᱷᱮᱱ ᱜᱮ ᱢᱮᱱᱟᱜ ᱟᱠᱟᱫᱼᱟ᱾ ᱛᱮᱦᱮᱧ ᱟᱵᱚ ᱡᱟᱦᱟᱸ ᱛᱤᱱᱟᱹᱜ ᱡᱟᱦᱮᱨ ᱜᱟᱲ ᱨᱮᱵᱚ ᱵᱚᱸᱜᱟ ᱵᱩᱨᱩᱜ ᱠᱟᱱᱟ, ᱟᱵᱚ ᱵᱚ ᱢᱮᱱᱟ, ᱟᱵᱚ ᱫᱚ ᱩᱱᱟᱹᱜ ᱵᱮᱥ ᱵᱟᱹᱱᱩᱜ ᱟᱠᱟᱫ ᱵᱚᱱᱟ᱾ ᱛᱮᱦᱮᱧ ᱡᱤᱥᱩ ᱠᱷᱨᱤᱥᱴᱟᱱ ᱪᱮ ᱩᱱᱠᱩ ᱠᱚ ᱢᱟᱨᱤᱭᱟᱢ ᱜᱚᱜᱚ ᱛᱮᱠᱚ ᱠᱚ ᱥᱮᱵᱟᱭᱮᱫ ᱠᱚ, ᱩᱱᱠᱩ ᱜᱮ ᱵᱮᱥ ᱵᱩᱜᱤ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱚᱱᱠᱟ ᱠᱟᱛᱷᱟ ᱵᱟᱝᱟ᱾ ᱛᱚᱵᱮ ᱱᱟᱥᱮᱱᱟᱜ ᱵᱷᱤᱰᱤᱭᱳ ᱱᱚᱰᱮ ᱧᱮᱞ ᱛᱟᱵᱚᱱ ᱯᱮ᱾ ᱱᱩᱭ ᱜᱚᱜᱚ ᱪᱮ ᱱᱩᱭ ᱟᱭᱳ ᱦᱚᱲ ᱪᱮᱫ ᱮ ᱢᱮᱱᱮᱫᱼᱟ? ᱱᱩᱭ ᱟᱭᱳ ᱦᱚᱲ ᱱᱚᱣᱟ ᱠᱟᱛᱷᱟᱭ ᱢᱮᱱᱮᱫᱼᱟ, ᱤᱧ ᱫᱚ ᱡᱟᱦᱟᱸ ᱤᱥᱚᱨ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱪᱟᱞᱟᱣ ᱵᱟᱲᱟ ᱞᱮᱱ ᱜᱮᱭᱟ, ᱢᱮᱱᱠᱷᱟᱱ ᱵᱟᱹᱧ ᱵᱮᱥ ᱞᱮᱱᱟ᱾ ᱢᱮᱱᱠᱷᱟᱱ ᱱᱩᱭ ᱵᱟᱹᱵᱩ ᱠᱚᱲᱟ ᱴᱷᱮᱱ ᱱᱚᱝᱠᱟ ᱱᱤᱱᱟᱹᱜ ᱫᱤᱱ ᱠᱷᱚᱱᱤᱧ ᱦᱤᱡᱩᱜ ᱠᱟᱱᱟ, ᱱᱤᱛᱚᱜ ᱫᱚᱧ ᱪᱮᱸᱜᱷᱟ ᱜᱮᱭᱟ, ᱱᱤᱛᱚᱜ ᱫᱚᱧ ᱱᱤᱯᱷᱩᱴ ᱜᱮᱭᱟ, ᱱᱤᱛᱚᱜ ᱫᱚᱧ ᱵᱮᱥ ᱟᱠᱟᱱᱟ, ᱱᱤᱛᱚᱜ ᱫᱚᱧ ᱵᱩᱜᱤ ᱜᱮᱭᱟ, ᱱᱚᱣᱟ ᱠᱟᱛᱷᱟᱭ ᱢᱮᱱᱮᱫᱼᱟ᱾ ᱡᱟᱦᱟᱸ ᱞᱮᱠᱟ ᱤᱥᱚᱨ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ, ᱩᱱᱠᱩ ᱡᱚᱠᱷᱚᱱ ᱵᱟᱠᱚ ᱵᱮᱥ ᱫᱟᱲᱮᱭᱟᱜᱼᱟ, ᱮᱱᱠᱷᱟᱱ ᱱᱩᱭ ᱚᱲᱟᱜ ᱨᱮ ᱦᱮᱡ ᱠᱟᱛᱮ ᱵᱮᱥ ᱮᱱᱟ ᱪᱤᱠᱟᱹᱛᱮ? ᱟᱹᱰᱤ ᱦᱟᱦᱟᱲᱟ ᱨᱮᱱᱟᱜ ᱠᱟᱛᱷᱟ ᱠᱟᱱ ᱜᱮᱭᱟ᱾ ᱛᱚᱵᱮ ᱦᱟᱦᱟᱲᱟ ᱫᱚ ᱱᱚᱣᱟ ᱜᱤᱧ ᱵᱩᱡᱷᱟᱹᱣᱟ, ᱟᱹᱰᱤ ᱟᱭᱢᱟ ᱡᱟᱭᱜᱟ ᱨᱮ ᱵᱚᱸᱜᱟ ᱵᱩᱨᱩ ᱠᱚ ᱚᱯᱮᱞᱚᱜ ᱠᱟᱱᱟ ᱱᱚᱜᱼᱚ ᱱᱚᱝᱠᱟ ᱴᱟᱴᱠᱟ᱾ ᱛᱚᱵᱮ ᱱᱚᱣᱟ ᱤᱫᱤ ᱠᱟᱛᱮ ᱡᱟᱹᱥᱛᱤ ᱛᱩᱨᱠᱤ ᱛᱚᱞᱟᱥ ᱯᱷᱮᱫᱮᱫ ᱯᱷᱤᱫᱽᱞᱤ ᱞᱮᱠᱷᱟᱱ ᱱᱚᱣᱟ ᱨᱮᱭᱟᱜ ᱨᱮᱡᱟᱞᱴ ᱫᱚ ᱡᱚᱛᱚ ᱮᱲᱮ ᱜᱮ ᱧᱟᱢᱚᱜᱼᱟ᱾ ᱱᱚᱣᱟ ᱨᱮᱭᱟᱜ ᱨᱮᱡᱟᱞᱴ ᱫᱚ ᱡᱚᱛᱚ ᱢᱤᱪᱷᱟᱹ ᱜᱮ ᱧᱟᱢᱚᱜᱼᱟ᱾ ᱛᱚᱵᱮ ᱱᱚᱣᱟ ᱮᱲᱮ ᱢᱤᱪᱷᱟᱹ ᱵᱟᱹᱜᱤ ᱠᱟᱛᱮ ᱱᱤᱡᱮᱨᱟᱜ ᱚᱱᱛᱚᱨ ᱛᱮ, ᱱᱤᱡᱮᱨᱟᱜ ᱢᱚᱱᱮ ᱛᱮ ᱥᱮᱵᱟ ᱫᱮᱵᱟ ᱠᱚᱢᱟ᱾ ᱡᱟᱦᱟᱸᱭ ᱜᱮ ᱡᱟᱦᱟᱸ ᱫᱷᱚᱨᱚᱢ ᱨᱮ ᱢᱮᱱᱟᱜ ᱟᱠᱟᱫ ᱯᱮ ᱛᱟᱵᱚᱱᱟ, ᱡᱚᱛᱚ ᱜᱮ ᱱᱤᱡᱮᱨᱮᱱ ᱵᱚᱸᱜᱟ ᱫᱮᱵᱟ ᱥᱮᱵᱟ ᱠᱚᱯᱮ᱾ ᱛᱚᱵᱮ ᱱᱚᱝᱠᱟ ᱮᱲᱮ ᱵᱷᱩᱲᱩᱡ ᱠᱟᱛᱮ ᱴᱟᱠᱟ ᱠᱟᱢᱟᱣ ᱪᱮ ᱧᱩᱛᱩᱢ ᱠᱟᱢᱟᱣ ᱟᱞᱚᱯᱮ ᱨᱤᱠᱟᱹᱭ ᱛᱟᱵᱚᱱᱟ᱾ ᱡᱩᱫᱤ ᱱᱤᱛᱚᱜ ᱟᱯᱮ ᱮᱲᱮ ᱵᱷᱩᱲᱩᱡ ᱠᱟᱛᱮ ᱧᱩᱛᱩᱢ ᱠᱟᱢᱟᱣ ᱞᱟᱹᱜᱤᱫ ᱯᱮ ᱨᱤᱠᱟᱹᱭᱟ, ᱢᱮᱱᱠᱷᱟᱱ ᱡᱟᱦᱟᱸ ᱦᱤᱞᱳᱜ ᱟᱯᱮᱭᱟᱜ ᱱᱤᱥᱴᱚ ᱯᱩᱥᱴᱚ ᱠᱚ ᱧᱮᱧᱟᱢ ᱛᱟᱯᱮᱭᱟ, ᱮᱱᱠᱷᱟᱱ ᱤᱱᱟᱹ ᱦᱤᱞᱳᱜ ᱫᱚ ᱱᱟᱥᱮᱱᱟᱜ ᱴᱮᱨᱟ ᱢᱮᱱᱛᱮ ᱦᱚᱸ ᱵᱟᱠᱚ ᱠᱚᱭᱚᱜ ᱟᱯᱮᱭᱟ, ᱟᱹᱰᱤ ᱵᱷᱟᱹᱰᱩᱣᱟᱹ ᱢᱮᱱᱛᱮ ᱠᱚ ᱫᱚᱥ ᱯᱮᱭᱟ᱾ ᱛᱚᱵᱮ ᱱᱚᱣᱟ ᱠᱚᱫᱚ ᱵᱟᱹᱜᱤ ᱢᱟ᱾ ᱟᱨ ᱡᱟᱦᱟᱸ ᱛᱤᱱᱟᱹᱜ ᱜᱮ ᱡᱟᱦᱮᱨ ᱵᱚᱸᱜᱟ ᱵᱩᱨᱩ ᱵᱚᱭᱦᱟ ᱢᱤᱥᱤ ᱠᱚ ᱢᱮᱱᱟᱜ ᱟᱠᱟᱫ ᱯᱮ ᱛᱟᱵᱚᱱᱟ, ᱛᱚᱵᱮ ᱱᱩᱠᱩ ᱵᱷᱟᱹᱰᱩᱣᱟᱹ ᱠᱚᱴᱷᱮᱱ ᱫᱚ ᱵᱟᱧᱪᱟᱣ ᱠᱟᱛᱮ ᱛᱟᱦᱮᱱ ᱯᱮ ᱟᱨ ᱱᱤᱡᱮᱨᱮᱱ ᱵᱚᱸᱜᱟ ᱵᱩᱨᱩ ᱟᱞᱚᱯᱮ ᱵᱟᱹᱜᱤᱭᱟᱠᱚᱣᱟ᱾ ᱨᱩᱣᱟᱹ ᱦᱟᱹᱥᱩ, ᱟᱡᱟᱨ ᱵᱮᱢᱟᱨ ᱡᱚᱛᱚ ᱴᱷᱮᱱ ᱜᱮ ᱢᱮᱱᱟᱜᱼᱟ᱾ ᱛᱮᱦᱮᱧ ᱢᱟᱨᱟᱝ ᱢᱟᱨᱟᱝ ᱰᱟᱠᱛᱚᱨ ᱦᱩᱭ ᱠᱟᱛᱮ ᱩᱱᱠᱩ ᱠᱚ ᱜᱩᱡᱩᱜ ᱠᱟᱱ ᱜᱮᱭᱟ᱾ ᱛᱮᱦᱮᱧ ᱢᱟᱨᱟᱝ ᱢᱟᱨᱟᱝ ᱜᱩᱱᱤ ᱦᱩᱭ ᱠᱟᱛᱮ ᱩᱱᱠᱩ ᱦᱚᱸᱠᱚ ᱵᱚᱸᱜᱟ ᱛᱟᱞᱟᱜ ᱠᱟᱱ ᱜᱮᱭᱟ᱾ ᱢᱮᱱᱠᱷᱟᱱ ᱡᱟᱱᱟᱢ ᱟᱠᱟᱱᱟᱢ ᱢᱟᱱᱮ ᱢᱤᱫ ᱫᱤᱱ ᱦᱤᱞᱳᱜ ᱜᱩᱡᱩᱜ ᱦᱩᱭᱩᱜ ᱜᱮᱭᱟ᱾ ᱡᱟᱦᱟᱸ ᱛᱮᱢ ᱥᱮᱱᱚᱜ ᱠᱟᱱᱟ, ᱟᱢᱟᱜ ᱚᱲᱟᱜ ᱦᱤᱡᱩᱜ ᱦᱩᱭᱩᱜ ᱜᱮᱭᱟ᱾ ᱡᱟᱱᱟᱢ ᱟᱠᱟᱱᱟᱢ ᱢᱟᱱᱮ ᱢᱤᱫ ᱫᱤᱱ ᱦᱤᱞᱳᱜ ᱡᱚᱛᱚᱣᱟᱜ ᱜᱮ ᱜᱩᱡᱩᱜ ᱦᱩᱭᱩᱜ ᱜᱮᱭᱟ᱾ ᱫᱟᱨᱮᱭᱮᱱ, ᱱᱟᱹᱲᱤᱭᱮᱱ, ᱡᱟᱦᱟᱱᱟᱜ ᱜᱮ ᱜᱩᱡᱩᱜ ᱦᱩᱭᱩᱜ ᱜᱮᱭᱟ᱾ ᱡᱤᱣᱤᱫ ᱡᱤᱵᱚᱱᱮᱢ ᱦᱟᱛᱟᱣ ᱟᱠᱟᱫ ᱢᱟᱱᱮ ᱨᱩᱣᱟᱹᱲ ᱦᱩᱭᱩᱜ ᱜᱮᱛᱟᱢᱟ᱾ ᱡᱩᱫᱤ ᱟᱵᱚ ᱚᱠᱚᱭ ᱦᱚᱸ ᱵᱟᱵᱚ ᱜᱩᱡᱩᱜᱼᱟ, ᱮᱱᱠᱷᱟᱱ ᱵᱩᱨᱩ ᱨᱮ ᱪᱮᱫ ᱞᱮᱠᱟ ᱥᱩᱨ ᱥᱩᱨ ᱫᱟᱨᱮ ᱢᱮᱱᱟᱜ ᱟᱠᱟᱫᱼᱟ, ᱚᱱᱠᱟᱜᱮ ᱥᱮᱜᱮ ᱯᱮᱴᱮ ᱵᱚ ᱛᱟᱦᱮᱱᱟ᱾ ᱡᱟᱦᱟᱸ ᱠᱚᱢ ᱫᱟᱜ ᱨᱮ ᱦᱟᱹᱠᱩ ᱠᱚ ᱪᱮᱫ ᱞᱮᱠᱟ ᱠᱚ ᱛᱟᱦᱮᱱᱟ, ᱚᱱᱠᱟ ᱜᱮᱵᱚ ᱯᱮᱨᱮᱡᱚᱜᱼᱟ᱾ ᱟᱵᱚ ᱟᱵᱚ ᱛᱟᱞᱟᱨᱮ ᱜᱚᱯᱚᱡ ᱦᱩᱭᱩᱜᱼᱟ, ᱛᱩᱯᱩᱫ ᱦᱩᱭᱩᱜᱼᱟ, ᱡᱚᱯᱚᱢ ᱦᱩᱭᱩᱜᱼᱟ᱾ ᱚᱱᱟᱛᱮ ᱵᱚᱸᱜᱟ ᱵᱩᱨᱩ ᱡᱟᱦᱟᱸ ᱞᱮᱠᱟ, ᱢᱟᱨᱟᱝ ᱵᱩᱨᱩ ᱡᱟᱦᱟᱸ ᱞᱮᱠᱟ, ᱥᱤᱨᱡᱚᱱᱤᱭᱟᱹ ᱡᱟᱦᱟᱸ ᱞᱮᱠᱟ ᱵᱮᱱᱟᱣ ᱟᱠᱟᱫ, ᱵᱮᱨᱮᱫ ᱟᱠᱟᱫ, ᱚᱱᱟ ᱦᱤᱥᱟᱹᱵ ᱛᱮᱫᱚ ᱟᱵᱚᱣᱟᱜ ᱡᱤᱵᱚᱱ ᱠᱷᱟᱸᱰᱟᱣ ᱦᱩᱭᱩᱜ ᱜᱮᱛᱟᱵᱚᱱᱟ᱾ ᱛᱚᱵᱮ ᱱᱤᱭᱟᱹ ᱢᱮᱱ ᱵᱟᱲᱟ ᱠᱟᱛᱮ ᱱᱚᱰᱮᱱᱟᱜ ᱵᱷᱤᱰᱤᱭᱳ, ᱛᱮᱦᱮᱧᱟᱜ ᱵᱷᱤᱰᱤᱭᱳ ᱫᱚᱧ ᱠᱮᱪᱮᱫ ᱛᱟᱵᱚᱱᱟ᱾ ᱛᱚᱵᱮ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱛᱚᱵᱮ ᱤᱧᱟᱹᱜ ᱢᱩᱪᱟᱹᱫ ᱨᱮ ᱥᱟᱱᱟᱢ ᱠᱚᱴᱷᱮᱱ ᱱᱮᱦᱚᱨ ᱛᱟᱦᱮᱱᱟ ᱡᱮ ᱛᱮᱦᱮᱧ ᱡᱤᱥᱩ ᱢᱚᱥᱤ ᱪᱮ ᱢᱚᱨᱤᱭᱚᱢ ᱜᱚᱜᱚ ᱚᱯᱚᱢᱟᱱ ᱞᱟᱹᱜᱤᱫ ᱪᱮ ᱡᱟᱦᱟᱸ ᱛᱤᱱᱟᱹᱜ ᱜᱮ ᱫᱷᱚᱨᱚᱢ ᱨᱮ ᱢᱮᱱᱟᱜ ᱟᱠᱟᱫ ᱯᱮ ᱛᱟᱵᱚᱱᱟ, ᱩᱱᱠᱩ ᱫᱷᱚᱨᱚᱢᱤᱭᱟᱹ ᱚᱯᱚᱢᱟᱱ ᱞᱟᱹᱜᱤᱫ ᱫᱚ ᱱᱚᱣᱟ ᱵᱷᱤᱰᱤᱭᱳ ᱵᱟᱹᱧ ᱵᱮᱱᱟᱣ ᱟᱠᱟᱫᱼᱟ᱾ ᱢᱮᱱᱠᱷᱟᱱ ᱛᱮᱦᱮᱧ ᱥᱟᱱᱟᱢ ᱠᱚᱣᱟᱜ ᱢᱚᱱᱮ ᱨᱮ ᱡᱩᱫᱤ ᱟᱯᱮ ᱩᱭᱦᱟᱹᱨ ᱛᱟᱵᱚᱱ ᱯᱮ, ᱚᱲᱟᱜ ᱚᱲᱟᱜ ᱯᱤᱪᱷᱤ ᱵᱚᱸᱜᱟ ᱵᱩᱨᱩ ᱠᱚ ᱵᱮᱱᱟᱣᱟ, ᱵᱮᱨᱮᱫᱚᱜᱼᱟ, ᱮᱱᱠᱷᱟᱱ ᱱᱤᱡᱮ ᱜᱮᱵᱚ ᱥᱮᱵᱟ ᱠᱚᱣᱟ, ᱢᱤᱫᱴᱟᱝ ᱡᱩᱢᱤᱫ ᱛᱷᱟᱱ ᱨᱮ ᱵᱟᱝᱵᱚ ᱥᱮᱴᱮᱨ ᱫᱟᱲᱮᱭᱟᱜᱼᱟ᱾ ᱚᱱᱟᱛᱤᱧ ᱢᱮᱱᱟ, ᱱᱚᱝᱠᱟᱱ ᱵᱷᱟᱹᱲᱩᱣᱟᱹ, ᱱᱚᱝᱠᱟᱱ ᱪᱚᱨ, ᱱᱚᱝᱠᱟᱱ ᱰᱟᱠᱟᱛ ᱠᱚᱫᱚ, ᱱᱚᱝᱠᱟᱱ ᱪᱚᱜᱽᱞᱟ ᱪᱩᱜᱽᱞᱤ ᱠᱚᱫᱚ ᱴᱷᱤᱠᱟᱹ ᱠᱟᱠᱚ ᱛᱟᱵᱚᱱ ᱯᱮ ᱟᱨ ᱵᱟᱧᱪᱟᱣ ᱨᱮ ᱛᱟᱦᱮᱱ ᱯᱮ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜ ᱵᱷᱤᱰᱤᱭᱳᱧ ᱠᱮᱪᱮᱫᱮᱫ ᱛᱟᱵᱚᱱᱟ᱾ ᱟᱨᱦᱚᱸ ᱟᱹᱰᱤ ᱩᱥᱟᱹᱨᱟᱧ ᱥᱚᱫᱚᱨ ᱥᱟᱢᱟᱝ ᱛᱮ ᱦᱤᱡᱩᱜᱼᱟ ᱢᱮᱱᱛᱮ ᱤᱧᱟᱹᱜ ᱩᱭᱦᱟᱹᱨ ᱟᱥ ᱛᱟᱦᱮᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚᱛᱮ ᱵᱤᱫᱟᱹᱭ ᱚᱠᱛᱚ ᱫᱚᱦᱲᱟ ᱛᱮ ᱡᱚᱦᱟᱨ᱾